ᱛᱚᱵᱮ ᱚᱱᱟ ᱫᱩᱣᱟᱹᱨ ᱨᱮ ᱵᱚᱞᱚᱜ ᱞᱟᱹᱜᱤᱫ ᱛᱮ ᱯᱟᱹᱦᱤᱞ ᱪᱮᱫ ᱪᱤᱠᱟ ᱦᱩᱭᱩᱜᱚᱜᱼᱟ? ᱯᱟᱹᱦᱤᱞ ᱫᱚ ᱥᱚᱫᱟᱪᱟᱨ ᱯᱟᱞᱚᱱ ᱦᱩᱭᱩᱜᱚᱜᱼᱟ᱾ ᱡᱚᱵ ᱦᱟᱹᱵᱤᱡ ᱥᱚᱫᱟᱪᱟᱨ ᱵᱟᱢ ᱯᱟᱞᱚᱱᱟ, ᱛᱚᱵ ᱦᱟᱹᱵᱤᱡ ᱚᱱᱟ ᱫᱩᱣᱟᱹᱨ ᱨᱮ ᱵᱟᱢ ᱵᱚᱞᱚ ᱫᱟᱲᱮᱭᱟᱜᱼᱟ᱾ ᱚᱱᱟᱛᱮ ᱥᱚᱫᱟᱪᱟᱨ ᱯᱟᱞᱚᱱ ᱟᱹᱰᱤ ᱡᱟᱹᱨᱩᱨᱤ ᱠᱟᱱᱟ᱾ ᱟᱨ ᱛᱟᱢᱥᱤ ᱨᱟᱡᱽᱥᱤ ᱡᱚᱢ ᱤᱠᱟᱹ ᱠᱟᱛᱮ ᱟᱢ ᱥᱟᱛᱣᱤᱠ ᱪᱤᱡᱽ ᱡᱚᱡᱚᱢ ᱞᱟᱜᱟᱣ ᱟᱢᱟ᱾ ᱛᱟᱢᱥᱤ ᱪᱤᱡᱽ ᱡᱚᱢ ᱛᱮ ᱦᱚᱲᱢᱚ ᱨᱮ ᱛᱟᱢᱚᱥ ᱯᱟᱭᱫᱟᱜ ᱠᱟᱱᱟ, ᱢᱚᱛᱞᱚᱵ ᱠᱨᱳᱫᱷ ᱟᱱᱫᱨᱮ ᱯᱟᱭᱫᱟᱜ ᱠᱟᱱᱟ᱾ ᱟᱨ ᱨᱟᱡᱽᱥᱤ ᱵᱷᱳᱡᱚᱱ ᱛᱮ ᱞᱳᱵᱷ ᱵᱟᱲᱦᱟᱜ ᱠᱟᱱᱟ᱾ ᱛᱚ ᱱᱚᱝᱠᱟ ᱛᱮ ᱚᱱᱟ ᱫᱩᱣᱟᱹᱨ ᱨᱮᱫᱚ ᱵᱟᱢ ᱵᱚᱞᱚ ᱫᱟᱲᱮᱭᱟᱜᱼᱟ᱾ ᱚᱱᱟᱛᱮ ᱥᱟᱛᱣᱤᱠ ᱪᱤᱡᱽ ᱡᱚᱢ ᱢᱮ, ᱥᱟᱫᱟ ᱡᱚᱢ ᱢᱮ, ᱢᱚᱛᱞᱚᱵ ᱩᱛᱩᱢ ᱵᱮᱱᱟᱣ ᱫᱟ, ᱛᱚᱵᱮ ᱛᱷᱚᱲᱟ ᱜᱮ ᱥᱩᱱᱩᱢ ᱫᱩᱞ ᱢᱮ, ᱯᱷᱚᱨᱚᱱ ᱞᱟᱜᱟᱣ ᱢᱮ, ᱚᱱᱟ ᱯᱷᱚᱨᱚᱱ ᱦᱚᱸ ᱟᱞᱚ ᱨᱚᱝᱚᱜ ᱛᱟᱢ᱾ ᱚᱱᱟ ᱯᱷᱚᱨᱚᱱ ᱟᱨᱟᱜ ᱱᱟ, ᱛᱩᱨᱟᱹᱛ ᱥᱚᱵᱽᱡᱤ ᱠᱷᱟᱫᱽᱞᱮᱭ ᱢᱮ ᱟᱨ ᱠᱚᱢᱟᱣ ᱵᱩᱞᱩᱝ, ᱠᱚᱢᱟᱣ ᱢᱚᱥᱞᱟ ᱞᱟᱜᱟᱣ ᱢᱮ ᱟᱨ ᱨᱚᱥᱫᱟᱨ ᱥᱚᱵᱽᱡᱤ ᱵᱮᱱᱟᱣ ᱢᱮ᱾ ᱱᱚᱣᱟ ᱦᱩᱭᱩᱜ ᱠᱟᱱᱟ ᱥᱟᱛᱣᱤᱠ᱾ ᱥᱟᱛᱣᱤᱠ ᱪᱤᱡᱽ ᱡᱚᱢ ᱛᱮ ᱟᱢᱟᱜ ᱢᱚᱱᱮ ᱥᱟᱱᱛ ᱛᱟᱦᱮᱱᱟ ᱟᱨ ᱢᱚᱱᱮ ᱛᱷᱤᱨ ᱞᱮᱱᱠᱷᱟᱱ ᱟᱢᱟᱜ ᱢᱮᱫ ᱱᱚᱡᱚᱨ ᱛᱷᱤᱨᱩᱜᱚᱜᱼᱟ᱾ ᱱᱚᱣᱟ ᱨᱮ ᱵᱟᱱᱟᱨ ᱨᱮ ᱟᱹᱰᱤ ᱢᱮᱞ ᱢᱮᱱᱟᱜᱼᱟ᱾ ᱚᱠᱟ ᱴᱷᱮᱡ ᱟᱢᱟᱜ ᱱᱚᱡᱚᱨ ᱢᱮᱱᱟᱜᱼᱟ, ᱚᱸᱰᱮ ᱟᱢᱟᱜ ᱢᱚᱱ ᱢᱮᱱᱟᱜᱼᱟ᱾ ᱚᱠᱟ ᱴᱷᱮᱡ ᱟᱢᱟᱜ ᱢᱚᱱ ᱢᱮᱱᱟᱜᱼᱟ, ᱚᱸᱰᱮ ᱟᱢᱟᱜ ᱱᱚᱡᱚᱨ ᱢᱮᱱᱟᱜᱼᱟ᱾ ᱱᱚᱣᱟ ᱨᱮ ᱟᱹᱰᱤ ᱢᱮᱞ ᱢᱮᱱᱟᱜᱼᱟ, ᱛᱟᱞᱢᱮᱞ ᱢᱮᱱᱟᱜᱼᱟ᱾ ᱟᱫᱚ ᱥᱟᱛᱣᱤᱠ ᱪᱤᱡᱽ ᱡᱚᱢ ᱛᱮ ᱟᱢᱟᱜ ᱢᱚᱱᱮ ᱥᱟᱱᱛ ᱨᱮ ᱛᱟᱦᱮᱱᱟ, ᱛᱚᱵᱮ ᱟᱢᱟᱜ ᱢᱮᱫ ᱱᱚᱡᱚᱨ ᱦᱚᱸ ᱛᱷᱤᱨᱚᱜᱼᱟ᱾ ᱱᱚᱣᱟ ᱨᱮ ᱟᱹᱰᱤ ᱪᱚᱧᱪᱚᱞᱛᱟ ᱢᱮᱱᱟᱜᱼᱟ ᱢᱮᱫ ᱨᱮ᱾ ᱟᱫᱚ ᱢᱮᱫ ᱛᱷᱤᱨᱚᱜᱼᱟ, ᱛᱷᱤᱨ ᱞᱮᱱᱠᱷᱟᱱ ᱛᱚᱵᱮ ᱚᱱᱟ ᱫᱩᱣᱟᱹᱨᱮᱢ ᱧᱮᱞ ᱧᱟᱢᱟ᱾ ᱢᱩᱠᱛᱤ ᱨᱮᱭᱟᱜ ᱫᱩᱣᱟᱹᱨ᱾ ᱱᱩᱱᱟᱹᱜ ᱢᱤᱦᱤ ᱫᱩᱣᱟᱹᱨ ᱠᱟᱱᱟ, ᱛᱤᱞ ᱛᱤᱞᱢᱤᱧ, ᱛᱤᱞᱢᱤᱧ ᱟᱨᱦᱚᱸ ᱚᱱᱟ ᱢᱤᱦᱤᱭᱟ᱾ ᱩᱱᱟᱹᱜ ᱢᱤᱦᱤ ᱦᱚᱨ ᱠᱟᱱᱟ᱾ ᱟᱨ ᱚᱱᱟ ᱦᱚᱨ ᱨᱮ ᱵᱚᱞᱮ ᱢᱮᱫ ᱱᱚᱡᱚᱨ ᱛᱷᱤᱨ ᱛᱟᱦᱮᱱ, ᱢᱚᱱᱮ ᱛᱷᱤᱨ ᱛᱟᱦᱮᱱ, ᱛᱟᱵ ᱟᱢ ᱚᱱᱟ ᱫᱩᱣᱟᱹᱨ ᱨᱮᱢ ᱵᱚᱞᱚ ᱫᱟᱲᱮᱭᱟᱜᱼᱟ᱾ ᱟᱫᱚ ᱚᱸᱰᱮ ᱢᱮᱱ ᱠᱮᱫᱟ ᱥᱚᱢ, ᱥᱚᱢ ᱨᱮᱭᱟᱜ ᱚᱨᱛᱷ ᱦᱩᱭᱩᱜ ᱠᱟᱱᱟ ᱢᱚᱱᱳᱱᱤᱜᱨᱚᱦ, ᱢᱚᱛᱞᱚᱵ ᱢᱚᱱᱮ ᱯᱷᱟᱭᱞᱟᱣ ᱠᱟᱱᱟ, ᱢᱚᱱᱮ ᱥᱟᱱᱛᱷᱟᱣ ᱢᱮ᱾ ᱡᱮᱭᱥᱮ ᱢᱤᱫᱴᱮᱡ ᱥᱩᱛᱟᱹᱢ ᱠᱟᱱᱟ, ᱮᱭᱥᱮ ᱧᱮᱞᱚᱜᱚᱜ ᱠᱟᱱᱟ ᱢᱤᱫᱴᱮᱡ ᱜᱮᱭᱟ ᱥᱩᱛᱟᱹᱢ ᱫᱚ, ᱢᱮᱱᱠᱷᱟᱱ ᱚᱱᱟᱨᱮ ᱟᱭᱢᱟ ᱰᱷᱮᱨ ᱢᱤᱦᱤ ᱢᱤᱦᱤ ᱥᱩᱛᱟᱹᱢ ᱪᱷᱤᱫᱽᱨᱟ ᱦᱩᱣᱟ ᱢᱮᱱᱟᱜᱼᱟ᱾ ᱟᱫᱚ ᱡᱮᱭᱥᱮ ᱦᱚᱲ ᱚᱱᱟ ᱥᱩᱭ ᱵᱷᱩᱜᱟᱹᱜ ᱨᱮ ᱥᱩᱛᱟᱹᱢ ᱜᱩᱛᱩᱭᱮᱫᱟ, ᱟᱫᱚ ᱪᱷᱤᱫᱽᱨᱟ ᱦᱩᱣᱟ ᱛᱟᱦᱮᱱ ᱠᱷᱟᱡ ᱚᱱᱟ ᱵᱟᱝ ᱵᱚᱞᱚᱜᱼᱟ ᱥᱩᱭ ᱵᱷᱩᱜᱟᱹᱜ ᱨᱮ᱾ ᱟᱫᱚ ᱠᱚ ᱪᱤᱠᱟᱹᱭ ᱫᱟᱠᱚ, ᱯᱤᱣᱨᱤᱭ ᱫᱟᱠᱚ, ᱯᱤᱣᱨᱤ ᱠᱟᱛᱮ ᱚᱱᱟ ᱱᱚᱠᱫᱟᱨ ᱠᱚ ᱵᱮᱱᱟᱣ ᱮᱫᱟ, ᱛᱚᱵᱮ ᱚᱱᱟ ᱥᱩᱭ ᱵᱷᱩᱜᱟᱹᱜ ᱨᱮ ᱚᱱᱟ ᱵᱚᱞᱚᱜ ᱠᱟᱱᱟ᱾ ᱚᱱᱠᱟ ᱜᱮ ᱱᱚᱣᱟ ᱢᱚᱱᱮ ᱥᱟᱱᱛᱷᱟᱣ ᱢᱮ᱾ ᱟᱨ ᱱᱚᱣᱟ ᱨᱮᱭᱟᱜ ᱱᱤᱭᱚᱢ ᱠᱟᱱᱟ, ᱵᱚᱞᱮ ᱚᱱᱟ ᱫᱩᱣᱟᱹᱨ ᱨᱮ ᱵᱚᱞᱚᱜ ᱞᱟᱹᱜᱤᱫ ᱛᱮ ᱵᱨᱚᱦᱢᱪᱚᱨᱭᱚ ᱯᱟᱞᱚᱱ ᱞᱟᱜᱟᱜᱼᱟ᱾ ᱟᱫᱚ ᱱᱚᱣᱟ ᱠᱟᱛᱷᱟ ᱛᱮ ᱦᱚᱲ ᱠᱚ ᱜᱷᱟᱵᱲᱟᱜ ᱠᱟᱱᱟ ᱡᱮ ᱵᱨᱚᱦᱢᱪᱚᱨᱭᱚ ᱯᱟᱞᱚᱱ ᱠᱷᱟᱱ ᱫᱚ ᱤᱧ ᱢᱟᱧ ᱵᱟᱯᱞᱟ ᱵᱤᱦᱟᱹ ᱟᱠᱟᱱ, ᱛᱚᱵᱮ ᱤᱧ ᱪᱤᱠᱟ ᱵᱚᱞᱚᱜᱼᱟ ᱱᱚᱣᱟ ᱫᱩᱣᱟᱹᱨ ᱨᱮᱫᱚ? ᱟᱫᱚ ᱱᱚᱣᱟ ᱞᱟᱹᱜᱤᱫ ᱛᱮ ᱜᱷᱟᱵᱲᱟᱣ ᱨᱮᱭᱟᱜ ᱫᱚ ᱵᱟᱝ ᱠᱟᱱᱟ᱾ ᱨᱤᱥᱤ ᱢᱩᱱᱤ ᱯᱩᱱᱭᱟ ᱟᱥᱨᱚᱢ ᱠᱚ ᱵᱮᱱᱟᱣ ᱟᱠᱟᱫᱟ᱾ ᱥᱮᱫᱟᱭ ᱫᱚ ᱟᱛᱳ ᱟᱛᱳ ᱨᱮ ᱱᱚᱣᱟ ᱵᱤᱫᱽᱭᱟᱞᱚᱭ ᱚᱨᱛᱷᱟᱛ ᱥᱠᱩᱞ ᱵᱟᱝ ᱛᱟᱦᱮᱸ ᱠᱟᱱᱟ᱾ ᱱᱤᱛᱚᱜ ᱵᱤᱫᱽᱭᱟᱞᱚᱭ ᱠᱟᱛᱷᱟ ᱦᱚᱲ ᱠᱚ ᱦᱤᱲᱤᱧ ᱠᱮᱫᱟ᱾ 8-9 ᱠᱞᱟᱥ ᱨᱮ ᱜᱤᱫᱽᱨᱟᱹ ᱠᱚ ᱯᱟᱲᱦᱟᱜ ᱠᱟᱱᱟ, ᱢᱟᱱᱤᱭᱟᱯᱩᱨ ᱨᱮ ᱦᱟᱭ ᱥᱠᱩᱞ ᱢᱮᱱᱟᱜᱼᱟ, ᱠᱚᱵᱷᱤ ᱠᱚ ᱚᱸᱰᱮ ᱠᱚ ᱪᱟᱞᱟᱜᱼᱟ᱾ ᱟᱫᱚ ᱵᱤᱜᱽᱜᱟᱱ ᱨᱮ ᱵᱟᱠᱚ ᱵᱩᱡᱷᱟᱹᱣᱟ, ᱠᱚᱭᱚᱜ ᱵᱟᱲᱟᱭᱟ᱾ ᱚᱱᱟ ᱥᱠᱩᱞ ᱠᱟᱛᱷᱟ ᱯᱨᱚᱪᱚᱞᱤᱛ ᱮᱱᱟ, ᱟᱨ ᱱᱚᱣᱟ ᱫᱚ ᱵᱤᱫᱮᱥᱤ ᱠᱟᱛᱷᱟ ᱠᱟᱱᱟ, ᱟᱝᱨᱮᱡᱤ ᱠᱟᱛᱷᱟ ᱠᱟᱱᱟ᱾ ᱟᱨ ᱟᱵᱚ ᱫᱤᱥᱚᱢ ᱨᱮᱭᱟᱜ ᱠᱟᱛᱷᱟ ᱫᱚ ᱵᱤᱫᱽᱭᱟᱞᱚᱭ ᱠᱟᱱᱟ᱾ ᱟᱫᱚ ᱚᱱᱟ ᱵᱤᱫᱽᱭᱟᱞᱚᱭ ᱟᱛᱳ ᱟᱛᱳ ᱵᱟᱝ ᱛᱟᱦᱮᱸ ᱠᱟᱱᱟ, ᱡᱟᱠᱷᱟᱱ ᱛᱟᱠᱷᱟᱱ ᱨᱤᱥᱤ ᱢᱩᱱᱤ ᱠᱚ ᱛᱟᱦᱮᱱ ᱠᱟᱱ ᱛᱟᱦᱮᱱᱟ᱾ ᱩᱱᱠᱩ ᱠᱚ ᱦᱩᱭᱩᱜ ᱠᱟᱱᱟ ᱜᱮᱭᱟᱱᱤ᱾ ᱟᱫᱚ ᱩᱱᱠᱩ ᱴᱷᱮᱱ ᱜᱤᱫᱽᱨᱟᱹ ᱠᱚ ᱪᱮᱫ ᱛᱮ ᱠᱳᱞᱮᱫ ᱠᱚ ᱛᱟᱦᱮᱱᱟ 5 ᱵᱚᱪᱷᱚᱨ ᱵᱟᱫ᱾ ᱟᱨ ᱚᱸᱰᱮ ᱵᱨᱚᱦᱢᱪᱚᱨᱭᱚ ᱯᱟᱞᱚᱱ ᱠᱟᱛᱮ 20 ᱵᱚᱪᱷᱚᱨ ᱚᱸᱰᱮ ᱛᱟᱦᱮᱱ ᱠᱟᱛᱮ 20 ᱵᱚᱪᱷᱚᱨ ᱜᱮᱭᱟᱱ ᱪᱮᱫ ᱠᱟᱱᱟ᱾ ᱜᱮᱭᱟᱱ ᱪᱮᱫ ᱠᱟᱛᱮ ᱚᱸᱰᱮ ᱠᱚ ᱵᱤᱫᱟᱹᱜ ᱠᱟᱱ ᱛᱟᱦᱮᱱᱟ᱾ ᱛᱚᱵᱮ ᱦᱟᱸᱰᱮ 20 ᱵᱚᱪᱷᱚᱨ ᱟᱨ ᱚᱲᱟᱜ ᱨᱮ 5 ᱵᱚᱪᱷᱚᱨ, ᱵᱩᱡᱷᱟᱹᱣ ᱠᱮᱫᱟ, 25 ᱵᱚᱪᱷᱚᱨ ᱥᱮᱫᱟᱭ ᱦᱚᱲ ᱫᱚ ᱵᱨᱚᱦᱢᱪᱚᱨᱭᱚ ᱠᱚ ᱯᱟᱞᱚᱱᱮᱫ ᱛᱟᱦᱮᱸᱫ᱾ ᱛᱚᱵᱮ ᱩᱱᱤᱭᱟᱜ ᱢᱟᱭᱟᱢ ᱢᱚᱡᱽᱵᱩᱛᱚᱜ ᱠᱟᱱ ᱛᱟᱦᱮᱸᱫ, ᱵᱤᱨᱡ ᱢᱚᱡᱽᱵᱩᱛᱚᱜ ᱠᱟᱱ ᱛᱟᱦᱮᱸᱫᱼᱟ᱾ ᱚᱱᱟᱛᱮ ᱩᱱᱤᱭᱟᱜ ᱥᱢᱚᱨᱚᱱ ᱥᱚᱠᱛᱤ ᱵᱟᱲᱦᱟᱜ ᱠᱟᱱ ᱛᱟᱦᱮᱸᱫ᱾ ᱛᱚᱵᱮ ᱠᱚ ᱫᱤᱥᱟᱹᱭᱮᱫ ᱛᱟᱦᱮᱱᱟ, ᱢᱤᱫ ᱫᱷᱟᱣ ᱨᱚᱲ ᱨᱮᱜᱮ ᱚᱱᱟ ᱭᱟᱫᱮᱫ ᱛᱟᱦᱮᱱᱟ᱾ ᱱᱚᱝᱠᱟᱱ ᱥᱢᱚᱨᱚᱱ ᱥᱚᱠᱛᱤ ᱛᱮᱡᱽ ᱠᱚ ᱛᱟᱦᱮᱸ ᱠᱟᱱᱟ᱾ ᱟᱫᱚ ᱥᱮᱫᱟᱭ ᱨᱮᱭᱟᱜ ᱡᱮ ᱱᱤᱭᱚᱢ ᱛᱟᱦᱮᱸ ᱠᱟᱱ ᱨᱤᱥᱤ ᱢᱩᱱᱤᱭᱟᱜ, ᱟᱫᱚ ᱚᱸᱰᱮ ᱠᱷᱚᱱ ᱵᱤᱫᱟᱹᱜ ᱠᱟᱱ ᱛᱟᱦᱮᱸ, ᱚᱲᱟᱜ ᱨᱮ ᱦᱮᱡ ᱠᱟᱛᱮ ᱠᱚ ᱵᱟᱯᱞᱟ ᱜᱮ ᱠᱟᱱ ᱛᱟᱦᱮᱸ᱾ ᱵᱟᱯᱞᱟ ᱠᱟᱛᱮ ᱩᱱᱤ 25 ᱵᱚᱪᱷᱚᱨ ᱮ ᱛᱟᱦᱮᱸᱭᱮᱱᱟ ᱡᱩᱨᱤ ᱯᱟᱹᱨᱤ ᱥᱚᱸᱜᱮ᱾ ᱚᱱᱟ ᱫᱚ ᱜᱨᱤᱦᱚᱥᱛᱷ ᱟᱥᱨᱚᱢ ᱠᱚ ᱢᱮᱛᱟᱜ ᱠᱟᱱᱟ᱾ ᱵᱚᱞᱮ ᱚᱠᱚᱭ ᱵᱟᱞ ᱵᱟᱪᱪᱟᱭ ᱯᱟᱭᱫᱟᱭᱮᱫ ᱠᱚ ᱩᱱᱤ ᱠᱟᱱᱟᱭ ᱜᱨᱤᱦᱚᱥᱛᱷ᱾ ᱟᱨ ᱠᱷᱮᱛ ᱨᱮ ᱠᱟᱹᱢᱤ ᱠᱟᱱ, ᱚᱱᱮ ᱩᱯᱡᱟᱣ ᱠᱟᱱ, ᱩᱱᱤ ᱫᱚ ᱠᱟᱱᱟᱭ ᱠᱤᱥᱟᱱ᱾ ᱵᱩᱡᱷᱟᱹᱣ ᱥᱮ ᱵᱟᱝ? ᱟᱫᱚ ᱜᱨᱤᱦᱚᱥᱛᱷ ᱡᱤᱵᱚᱱ ᱨᱮ 25 ᱵᱚᱪᱷᱚᱨᱮ ᱛᱟᱦᱮᱸᱭᱮᱱᱟ, ᱟᱨ ᱩᱢᱮᱨ ᱦᱩᱭᱱᱟ 50 ᱵᱚᱪᱷᱚᱨ᱾ ᱛᱚ ᱡᱟᱹᱲᱤ ᱵᱩᱴᱤ ᱨᱟᱱ ᱵᱮᱱᱟᱣ ᱠᱚ ᱡᱮ ᱦᱚᱲ ᱠᱚ ᱨᱟᱱ ᱮᱫ ᱠᱚ, ᱩᱱᱠᱩᱣᱟᱜ ᱟᱠᱚ ᱠᱤᱛᱟᱹᱵ ᱠᱚ ᱚᱞ ᱟᱠᱟᱫᱟ᱾ ᱩᱱᱠᱩᱣᱟᱜ ᱠᱤᱛᱟᱹᱵ ᱨᱮ ᱱᱚᱣᱟ ᱢᱮᱱᱟᱜᱼᱟ, ᱵᱚᱞᱮ 40 ᱵᱚᱪᱷᱚᱨ ᱫᱷᱟᱹᱵᱤᱡ ᱦᱚᱲᱢᱚ ᱨᱮᱭᱟᱜ ᱵᱨᱤᱫᱽᱫᱷᱤ ᱦᱩᱭᱩᱜ ᱠᱟᱱᱟ᱾ ᱦᱚᱲᱢᱚ ᱨᱮᱭᱟᱜ ᱥᱟᱨᱟ ᱚᱝ ᱵᱤᱠᱟᱥ ᱦᱩᱭᱩᱜᱚᱜ ᱠᱟᱱᱟ᱾ ᱦᱮᱸ᱾ ᱟᱨ 40 ᱵᱚᱨᱚᱥ ᱵᱟᱫ ᱫᱚ ᱫᱷᱤᱨᱮ ᱫᱷᱤᱨᱮ ᱢᱟᱭᱟᱢ ᱞᱟᱜᱚᱜ ᱠᱟᱱᱟ, ᱵᱤᱨᱡ ᱯᱟᱛᱞᱟᱜ ᱠᱟᱱᱟ᱾ ᱟᱨ ᱚᱱᱟ ᱯᱟᱛᱞᱟ ᱞᱮᱱᱠᱷᱟᱱ ᱦᱚᱲᱢᱚ ᱨᱮᱭᱟᱜ ᱥᱟᱨᱮ ᱥᱚᱠᱛᱤ ᱫᱷᱤᱨᱮ ᱫᱷᱤᱨᱮ ᱜᱷᱟᱴᱟᱜ ᱠᱟᱱᱟ᱾ ᱢᱮᱫ ᱱᱚᱡᱚᱨ ᱜᱷᱟᱴᱟᱜᱼᱟ, ᱞᱩᱛᱩᱨ ᱨᱮ ᱟᱸᱡᱚᱢ ᱨᱮᱭᱟᱜ ᱥᱚᱠᱛᱤ ᱜᱷᱟᱴᱟᱜᱼᱟ, ᱦᱮᱸ, ᱰᱟᱴᱟ ᱰᱷᱤᱞᱩᱜᱼᱟ, ᱦᱟᱨ ᱮᱠ ᱪᱤᱡᱽ ᱢᱟᱱᱮ ᱨᱮᱭᱟᱜ ᱦᱚᱲᱢᱚ ᱨᱮᱭᱟᱜ ᱥᱚᱠᱛᱤ ᱜᱷᱟᱴᱟᱜᱼᱟ᱾ ᱟᱫᱚ ᱚᱱᱟᱛᱮ ᱩᱱᱠᱩᱣᱟᱜ ᱵᱤᱪᱟᱹᱨ ᱠᱟᱱᱟ ᱵᱚᱞᱮ 50 ᱵᱚᱪᱷᱚᱨ ᱫᱷᱟᱹᱵᱤᱡ ᱜᱮ ᱟᱢ ᱫᱚ ᱵᱤᱥᱚᱭ ᱫᱚ ᱵᱷᱳᱜᱟᱣ ᱢᱮ᱾ ᱚᱱᱟ ᱠᱷᱚᱱ ᱡᱟᱫᱟ ᱚᱠᱚᱭ ᱵᱤᱥᱚᱭᱮ ᱵᱷᱳᱜᱟᱣᱟ, ᱩᱱᱤ ᱱᱚᱝᱠᱟ ᱩᱱᱠᱤᱱ ᱦᱟᱲᱟᱢ ᱵᱩᱲᱦᱤᱜᱼᱟ, ᱵᱟᱹᱠᱤᱱ ᱛᱟᱲᱟᱢ ᱫᱟᱲᱮᱭᱟᱜᱼᱟ ᱟᱨ ᱵᱟᱹᱠᱤᱱ ᱧᱮᱧᱮᱞᱟ᱾ ᱛᱚ ᱱᱚᱝᱠᱟᱱ ᱦᱚᱲᱟᱜ ᱜᱚᱧᱡᱚᱱ ᱦᱩᱭᱩᱜᱚᱜ ᱠᱟᱱᱟ᱾ ᱩᱱᱤ ᱟᱴᱮ ᱨᱮ ᱤᱡᱟᱭ, ᱟᱰᱚᱭᱟᱭ, ᱟᱨ ᱦᱚᱲ ᱚᱸᱰᱮ ᱠᱚ ᱪᱟᱞᱟᱜ ᱛᱮ ᱥᱚ ᱠᱚᱣᱟ, ᱥᱚ ᱠᱟᱛᱮ ᱜᱮᱫ ᱠᱟᱛᱮ ᱠᱚ ᱨᱩᱣᱟᱹᱲᱟ᱾ ᱩᱱᱤᱭᱟᱜ ᱥᱮᱵᱟ ᱡᱚᱛᱚᱱ ᱵᱟᱝ ᱦᱩᱭᱩᱜᱼᱟ᱾ ᱱᱚᱝᱠᱟᱱ ᱦᱚᱲ ᱠᱚ ᱡᱤᱭᱚᱱ ᱨᱮᱠᱚ ᱛᱤᱡᱩᱭᱮᱫ ᱠᱚᱣᱟ᱾ ᱚᱱᱟᱛᱮ ᱢᱮᱱᱫᱟ ᱵᱚᱞᱮ 40, 50 ᱵᱚᱪᱷᱚᱨ ᱫᱷᱟᱹᱵᱤᱡ ᱜᱮ ᱵᱤᱥᱚᱭ ᱨᱮᱫᱚ ᱛᱟᱦᱮᱱ ᱢᱮ᱾ ᱟᱢ 25 ᱵᱚᱪᱷᱚᱨ ᱵᱤᱥᱚᱭᱮᱢ ᱵᱷᱳᱜᱟᱣ ᱠᱮᱫᱟ, ᱜᱤᱫᱟᱹᱨ ᱯᱤᱫᱟᱹᱨ ᱠᱚ ᱦᱩᱭᱮᱱ ᱛᱟᱢᱟ, ᱥᱚᱝᱥᱟᱨᱮᱢ ᱧᱮᱞ ᱠᱮᱫᱟ, ᱥᱚᱝᱥᱟᱨ ᱨᱮ ᱥᱩᱠᱮᱢ ᱵᱷᱳᱜᱟᱣ ᱠᱮᱫᱟ᱾ ᱟᱨ ᱱᱤᱛ ᱫᱚ ᱪᱟᱸᱫᱚ ᱥᱮᱭᱟᱜ ᱦᱚᱨ ᱥᱟᱵ ᱢᱮ᱾ ᱪᱟᱸᱫᱚ ᱥᱮᱭᱟᱜ ᱦᱚᱨ ᱥᱟᱵ ᱞᱟᱹᱜᱤᱫ ᱛᱚᱵᱮ ᱟᱵᱮᱱ ᱡᱩᱨᱤ ᱯᱟᱹᱨᱤ ᱵᱟᱱᱯᱨᱚᱥᱛᱷ ᱟᱥᱨᱚᱢ ᱨᱮ ᱵᱚᱞᱚᱜ ᱵᱮᱱ᱾ ᱵᱟᱱᱯᱨᱚᱥᱛᱷ ᱨᱮᱭᱟᱜ ᱱᱤᱭᱚᱢ ᱱᱚᱣᱟ ᱦᱩᱭᱩᱜ ᱠᱟᱱᱟ, ᱡᱮᱭᱥᱮ ᱜᱟᱰᱟ ᱨᱮ ᱫᱟᱜ ᱟᱹᱛᱩ ᱠᱟᱱᱟ ᱟᱨ ᱚᱱᱟ ᱟᱲᱮ, ᱱᱚᱣᱟ ᱰᱷᱤᱯ ᱵᱟᱨᱟᱵᱟᱨᱤ ᱟᱲᱮ ᱢᱮ, ᱚᱱᱟ ᱠᱚ ᱢᱮᱛᱟᱜᱼᱟ ᱵᱟᱸᱫᱷ᱾ ᱦᱚᱲ ᱫᱚ ᱵᱟᱸᱫᱷ ᱠᱚ ᱢᱮᱛᱟᱜ ᱠᱟᱱᱟ᱾ ᱟᱨ ᱵᱟᱸᱫᱷ ᱵᱮᱱᱟᱣ ᱞᱮᱱ ᱠᱷᱟᱱ ᱪᱤᱠᱟᱹᱜᱼᱟ? ᱚᱱᱟ ᱟᱹᱛᱩ ᱫᱟᱜ ᱨᱚᱠᱟᱣᱟ᱾ ᱪᱤᱠᱟᱹ ᱦᱟᱱᱛᱮ ᱫᱟᱜ ᱯᱷᱩᱞᱟᱹᱜᱼᱟ ᱥᱮ ᱵᱟᱝ ᱯᱷᱩᱞᱟᱹᱜᱼᱟ? ᱰᱷᱮᱨᱚᱜᱼᱟ ᱫᱟᱜ᱾ ᱚᱱᱠᱟ ᱜᱮ ᱦᱚᱲᱢᱚ ᱨᱮᱭᱟᱜ ᱥᱚᱠᱛᱤ ᱟᱹᱛᱩᱜ ᱠᱟᱱ ᱛᱟᱦᱮᱸᱱᱟ᱾ ᱦᱮᱸ᱾ ᱵᱤᱥᱚᱭ ᱵᱷᱳᱜᱟ ᱨᱮ ᱥᱚᱠᱛᱤ ᱟᱹᱛᱩᱜ ᱠᱟᱱᱟ, ᱛᱚ ᱚᱱᱟ ᱨᱮ ᱨᱳᱠ ᱞᱟᱜᱟᱣ ᱢᱮ᱾ ᱨᱳᱠ ᱮᱢ ᱞᱟᱜᱟᱣ ᱞᱮᱠᱷᱟᱱ, ᱠᱟᱵᱤᱨ ᱥᱟᱦᱮᱵ ᱢᱮᱱᱫᱟ, "पानी में आग लगे अंधे को सूझे।" ᱚᱠᱚᱭ ᱵᱩᱡᱷᱟᱹᱣᱟ ᱱᱚᱣᱟ ᱠᱟᱛᱷᱟ? ᱥᱟᱦᱮᱵᱟᱭ ᱢᱮᱱᱮᱫ ᱛᱟᱦᱮᱸᱱᱟ, ᱚᱱᱟ ᱜᱟᱰᱟ ᱨᱮ ᱫᱟᱜ ᱞᱮᱠᱷᱟᱱ ᱚᱱᱟ ᱫᱟᱜ ᱛᱮᱫᱚ ᱥᱮᱸᱜᱮᱞ ᱫᱚ ᱵᱟᱝ ᱡᱩᱞᱩᱜᱼᱟ, ᱚᱱᱟ ᱫᱟᱜ ᱫᱚ ᱥᱮᱸᱜᱮᱞ ᱤᱬᱤᱡᱚᱜ ᱠᱟᱱᱟ᱾ ᱦᱚᱲᱢᱚ ᱨᱮ ᱡᱮ ᱵᱨᱚᱦᱢᱪᱚᱨᱭᱚ ᱥᱚᱠᱛᱤ, ᱚᱨᱛᱷᱟᱛ ᱟᱢ ᱵᱤᱨᱡᱚ ᱛᱮ ᱚᱱᱟ ᱵᱨᱚᱦᱢ ᱡᱳᱛᱤ ᱡᱟᱜᱟᱜᱼᱟ, ᱢᱚᱛᱞᱚᱵ ᱪᱟᱸᱫᱚ ᱢᱟᱨᱥᱟᱞ ᱯᱨᱚᱜᱚᱴᱚᱜᱼᱟ ᱚᱱᱟᱛᱮ᱾ ᱟᱫᱚ ᱚᱱᱟᱛᱮ 50 ᱵᱚᱪᱷᱚᱨ ᱵᱟᱫ ᱫᱚ ᱟᱵᱮᱱ ᱡᱩᱨᱤ ᱯᱟᱹᱨᱤ ᱟᱞᱟᱜᱽ ᱟᱞᱟᱜᱽ ᱡᱟᱭᱜᱟ ᱨᱮ ᱵᱨᱚᱦᱢᱪᱚᱨᱭᱚ ᱯᱟᱞᱚᱱ ᱵᱮᱱ᱾ ᱛᱚ ᱥᱚᱝᱥᱟᱨ ᱫᱚᱵᱮᱱ ᱧᱮᱞ ᱠᱮᱫᱟ, ᱟᱨ ᱱᱤᱛᱚᱜ ᱪᱟᱸᱫᱚ ᱴᱷᱮᱡ ᱪᱟᱞᱟᱜ ᱨᱮᱭᱟᱜ ᱠᱟᱱᱟ᱾ ᱚᱱᱟ ᱞᱟᱹᱜᱤᱫ ᱛᱮ ᱟᱨ ᱚᱠᱚᱭ ᱱᱚᱣᱟ ᱠᱟᱛᱷᱟ ᱵᱟᱭ ᱢᱟᱱᱟᱣᱟ, ᱱᱚᱝᱠᱟᱱ ᱦᱚᱲ ᱫᱚ ᱥᱩᱠ ᱵᱟᱠᱚ ᱧᱟᱢ ᱫᱟᱲᱮᱭᱟᱜᱼᱟ᱾ ᱚᱱᱟᱛᱮ ᱚᱱᱟ ᱥᱩᱠ ᱧᱟᱢ ᱞᱟᱹᱜᱤᱫ ᱪᱟᱸᱫᱚ ᱴᱷᱮᱡ ᱪᱟᱞᱟᱜ ᱞᱟᱜᱟᱜᱼᱟ᱾ ᱪᱟᱸᱫᱚ ᱧᱟᱯᱟᱢ ᱞᱟᱹᱜᱤᱫ ᱛᱮ ᱱᱚᱣᱟ ᱵᱨᱚᱦᱢᱪᱚᱨᱭᱚ ᱯᱟᱞᱚᱱ ᱞᱟᱜᱟᱜᱼᱟ 50 ᱵᱚᱪᱷᱚᱨ ᱵᱟᱫ᱾ ᱛᱟᱵ ᱟᱢ ᱦᱚᱛᱮ ᱛᱮ ᱚᱱᱟ ᱫᱷᱮᱭᱟᱱ ᱵᱮᱱᱟᱜ, ᱛᱟᱵ ᱚᱱᱟ ᱫᱩᱣᱟᱹᱨ ᱨᱮᱢ ᱵᱚᱞᱚ ᱫᱟᱲᱮᱭᱟᱜᱼᱟ᱾ ᱦᱮᱸ᱾ ᱟᱫᱚ ᱟᱞᱮ ᱜᱤᱫᱽᱨᱟᱹ ᱨᱮᱦᱚᱸ ᱯᱨᱚᱥᱱᱚ ᱦᱩᱭᱩᱜ ᱠᱟᱱ ᱛᱟᱦᱮᱸᱱᱟ, ᱫᱷᱟᱹᱨᱛᱤ ᱫᱚ ᱪᱤᱠᱟ, ᱪᱮᱫ ᱛᱮ ᱵᱮᱱᱟᱣ ᱟᱠᱟᱱᱟ? ᱟᱫᱚ ᱟᱞᱮ ᱜᱩᱛᱤ ᱨᱮ ᱢᱤᱫᱴᱮᱡ ᱟᱞᱮ ᱠᱷᱚᱱ ᱞᱟᱹᱴᱩ ᱧᱚᱜ ᱩᱢᱮᱨᱤᱡ ᱛᱟᱦᱮᱸ ᱠᱟᱱᱟ, ᱩᱱᱤ ᱫᱚᱞᱮ ᱫᱤᱫᱤᱭᱟᱭ ᱠᱟᱱ ᱛᱟᱦᱮᱸᱱᱟ᱾ ᱠᱷᱩᱵ ᱡᱟᱫᱟ ᱞᱟᱹᱴᱩ ᱫᱚ ᱵᱟᱭ ᱛᱟᱦᱮᱸ ᱠᱟᱱᱟ, ᱤᱱᱟᱹ ᱢᱤᱫ ᱵᱟᱨ ᱵᱚᱪᱷᱚᱨ ᱞᱟᱹᱴᱩᱭ ᱛᱟᱦᱮᱸ ᱠᱟᱱᱟ᱾ ᱛᱚ ᱩᱱᱤ ᱢᱮᱱᱟ, ᱚᱠᱚᱭ ᱞᱟᱹᱴᱩ ᱦᱚᱲ ᱴᱷᱮᱱ ᱟᱸᱡᱚᱢ ᱠᱟᱫᱟ, ᱛᱚ ᱩᱱᱤ ᱢᱮᱱ ᱛᱟᱦᱮᱸᱱᱟ, ᱡᱟᱞᱟᱢᱚᱭ ᱠᱟᱱᱟ, ᱚᱱᱟ ᱫᱟᱜ ᱨᱮ ᱟᱹᱰᱤ ᱞᱟᱹᱴᱩ ᱦᱚᱨᱚ ᱢᱮᱱᱟᱭᱟ᱾ ᱟᱨ ᱩᱱᱤ ᱦᱚᱨᱚ ᱫᱮᱭᱟ ᱨᱮ ᱱᱚᱣᱟ ᱫᱷᱟᱹᱨᱛᱤ ᱫᱚ ᱢᱮᱱᱟᱜᱼᱟ, ᱴᱟᱨᱦᱟᱣ ᱠᱟᱱᱟ᱾ ᱱᱤᱛ ᱠᱟᱛᱮ ᱵᱤᱜᱽᱜᱟᱱᱤ ᱩᱱᱤ ᱦᱚᱨᱚ ᱠᱚ ᱥᱮᱸᱫᱽᱨᱟᱭᱮᱫᱮᱭᱟ, ᱩᱱᱤ ᱦᱚᱨᱚ ᱵᱟᱭ ᱧᱟᱢᱚᱜᱚᱜ ᱠᱟᱱᱟ᱾ ᱛᱚ ᱵᱤᱜᱽᱜᱟᱱᱤ ᱠᱚ ᱢᱮᱱᱫᱟ, ᱱᱚᱣᱟ ᱫᱚ ᱮᱲᱮ ᱠᱟᱛᱷᱟ ᱠᱟᱱᱟ᱾ ᱯᱩᱡᱟᱹ ᱥᱟᱦᱮᱵ ᱥᱟᱺᱦᱤᱡ ᱢᱟᱦᱟᱨᱟᱡᱽ ᱢᱮᱱᱮᱫ ᱛᱟᱦᱮᱸᱱᱟ, ᱥᱮᱫᱟᱭ ᱦᱚᱲ ᱞᱮᱠᱟ ᱮᱲᱮ ᱨᱚᱲ ᱛᱮᱠᱚ ᱪᱟᱞᱟᱣ ᱮᱱᱟ ᱠᱚ᱾ ᱮᱲᱮ ᱵᱟᱠᱚ ᱨᱚᱲ ᱟᱠᱟᱫᱟ᱾ ᱵᱩᱡᱷᱟᱹᱣ ᱨᱮᱭᱟᱜ ᱯᱷᱮᱨ ᱠᱟᱱᱟ᱾ ᱪᱮᱫ ᱞᱮᱠᱟ ᱦᱚᱨᱚ ᱟᱯᱱᱟᱨ ᱛᱤ ᱡᱟᱸᱜᱟ ᱵᱚᱦᱚᱜ ᱵᱷᱤᱛᱤᱨ ᱨᱮᱠᱚ ᱟᱫᱮᱨ ᱮᱫᱟ, ᱚᱱᱠᱟ ᱜᱮ ᱨᱤᱥᱤ ᱢᱩᱱᱤ ᱟᱯᱱᱟᱨ ᱤᱱᱫᱨᱤᱭᱚ ᱠᱚ ᱥᱟᱢᱴᱷᱟᱣ ᱮᱫᱟ᱾ ᱦᱮᱸ᱾ ᱟᱫᱚ ᱥᱟᱢᱴᱷᱟᱣ ᱠᱮᱫ ᱠᱷᱟᱱ, ᱥᱟᱢᱴᱷᱟᱣᱟ ᱪᱮᱫ ᱪᱤᱠᱟᱹᱜ ᱠᱟᱱᱟ? ᱪᱮᱛᱟᱱ ᱛᱮ ᱨᱟᱠᱟᱵ ᱠᱟᱱᱟ᱾ ᱡᱮᱭᱥᱮ ᱚᱱᱟ ᱯᱮ ᱟᱴᱮᱫ ᱟᱠᱟᱫᱟ, ᱚᱱᱟ ᱥᱟᱢᱴᱷᱟᱣ ᱯᱮ᱾ ᱟᱨ ᱠᱷᱩᱵ ᱠᱟᱹᱴᱤᱡ ᱡᱟᱭᱜᱟ ᱨᱮ ᱥᱟᱢᱴᱷᱟᱣ ᱟᱹᱜᱩᱭ ᱯᱮ, ᱪᱤᱠᱟᱹᱜᱼᱟ? ᱩᱥᱩᱞᱚᱜᱼᱟ ᱥᱮ ᱵᱟᱝ? ᱩᱥᱩᱞᱚᱜᱼᱟ ᱚᱱᱟ᱾ ᱚᱱᱠᱟ ᱜᱮ ᱥᱟᱢᱴᱷᱟᱣ ᱞᱮᱱᱠᱷᱟᱱ, ᱟᱫᱚ ᱱᱚᱣᱟ ᱠᱟᱱᱟ ᱥᱟᱢᱴᱷᱟᱣ ᱠᱟᱛᱷᱟ᱾ ᱟᱫᱚ ᱥᱟᱢᱴᱷᱟᱣ ᱠᱷᱚᱱ ᱟᱢᱟᱜ ᱢᱚᱱᱮ ᱥᱟᱢᱴᱷᱟᱣ ᱢᱮ, ᱟᱢᱟᱜ ᱢᱮᱫ ᱱᱚᱡᱚᱨ ᱥᱟᱢᱴᱷᱟᱣ ᱢᱮ, ᱦᱚᱲᱢᱚ ᱠᱷᱚᱱ ᱟᱢ ᱪᱮᱛᱚᱱ ᱟᱛᱢᱟ ᱥᱟᱢᱴᱷᱟᱣ ᱢᱮ᱾ ᱟᱨ ᱟᱜᱽᱧᱟ ᱪᱚᱠᱨ ᱨᱮ ᱚᱸᱰᱮ ᱢᱤᱫ ᱵᱤᱱᱫᱩ ᱨᱮ ᱠᱮᱱᱫᱨᱤᱛ ᱢᱮ᱾ ᱪᱤᱠᱟᱹᱜᱼᱟ? ᱩᱨᱫᱷᱚ ᱜᱚᱛᱤ ᱦᱩᱭᱩᱜᱼᱟ, ᱦᱤᱱᱫᱤ ᱵᱷᱟᱥᱟ ᱨᱮ ᱩᱨᱫᱷᱚ ᱜᱚᱛᱤ ᱦᱩᱭᱩᱜᱼᱟ, ᱢᱚᱛᱞᱚᱵ ᱪᱮᱛᱟᱱ ᱛᱮᱢ ᱨᱟᱠᱟᱵᱼᱟ᱾ ᱟᱨ ᱱᱚᱣᱟ ᱦᱚᱲᱢᱚ ᱪᱟᱸᱫᱚ ᱵᱟᱨ ᱵᱷᱟᱜᱽ ᱨᱮ ᱦᱟᱹᱴᱤᱧ ᱟᱠᱟᱫᱟ᱾ ᱢᱮᱫ ᱠᱷᱚᱱ ᱞᱟᱛᱟᱨ ᱫᱚ ᱦᱚᱲᱢᱚ ᱠᱚ ᱢᱮᱛᱟᱜ ᱠᱟᱱᱟ, ᱢᱮᱫ ᱠᱷᱚᱱ ᱪᱮᱛᱟᱱ ᱵᱨᱟᱦᱢᱟᱱᱰ ᱠᱚ ᱢᱮᱛᱟᱣᱟᱜ ᱠᱟᱱᱟ᱾ ᱥᱚᱝᱥᱠᱨᱤᱛ ᱵᱷᱟᱥᱟ ᱛᱮ ᱱᱚᱣᱟ ᱦᱚᱲᱢᱚ ᱯᱤᱸᱰ ᱠᱚ ᱢᱮᱛᱟᱣᱟᱜ ᱠᱟᱱᱟ, ᱟᱨ ᱪᱮᱛᱟᱱ ᱵᱨᱟᱦᱢᱟᱱᱰ᱾ ᱱᱚᱣᱟ ᱯᱤᱸᱰ ᱵᱨᱟᱦᱢᱟᱱᱰ ᱚᱨᱛᱷᱟᱛ ᱦᱚᱲᱢᱚ ᱟᱨ ᱵᱨᱟᱦᱢᱟᱱᱰ ᱢᱤᱞᱟᱹᱣ ᱟᱠᱟᱱ, ᱱᱚᱰᱮ ᱠᱟᱱᱟ ᱡᱚᱲᱟᱣ ᱯᱚᱨᱟᱱ᱾ ᱟᱫᱚ ᱱᱚᱝᱠᱟᱢ ᱥᱟᱢᱴᱷᱟᱣ ᱞᱮᱱᱠᱷᱟᱱ ᱱᱚᱣᱟ ᱦᱚᱲᱢᱚ ᱠᱷᱚᱱ ᱪᱮᱛᱟᱱ ᱛᱮ ᱨᱟᱠᱟᱵᱼᱟ, ᱵᱨᱟᱦᱢᱟᱱᱰ ᱛᱮᱢ ᱪᱟᱞᱟᱜᱼᱟ᱾ ᱛᱚᱵᱮ ᱚᱸᱰᱮ ᱪᱟᱸᱫᱚ ᱢᱟᱨᱥᱟᱞᱮᱢ ᱧᱟᱢᱟ᱾ ᱚᱱᱟ ᱧᱩᱛ ᱠᱷᱚᱱᱮᱢ ᱯᱟᱨᱚᱢ ᱮᱱᱟ ᱟᱢ ᱫᱚ᱾ ᱧᱩᱛ ᱠᱷᱚᱱᱮᱢ ᱯᱟᱨᱚᱢᱮᱱ ᱠᱷᱟᱱ ᱢᱟᱨᱥᱟᱞ ᱫᱤᱥᱚᱢ ᱪᱟᱞᱟᱣ ᱮᱱᱟᱢ᱾ ᱵᱩᱡᱷᱟᱹᱣ ᱥᱮ ᱵᱟᱝ ᱠᱟᱛᱷᱟ? ᱢᱮᱱ ᱡᱟᱹᱯᱤᱫ ᱠᱟᱛᱮ ᱧᱩᱛ ᱮᱢ ᱧᱮᱞᱮᱫ ᱠᱟᱱ, ᱱᱚᱣᱟ ᱧᱩᱛ ᱠᱷᱚᱱ ᱪᱮᱛᱟᱱ ᱛᱮᱢ ᱨᱟᱠᱟᱵ, ᱟᱫᱚ ᱢᱟᱨᱥᱟᱞ ᱛᱮᱢ ᱨᱟᱠᱟᱵ ᱮᱱᱟ᱾ ᱚᱱᱟ ᱢᱟᱨᱥᱟᱞ ᱨᱮ ᱥᱮᱱ ᱠᱟᱛᱮ ᱟᱫᱚ ᱚᱱᱮ ᱢᱮᱱᱫᱟ ᱯᱩᱱᱭᱟ ᱯᱟᱦᱨᱟ ᱫᱟᱨ ᱢᱮᱱᱟᱜ ᱠᱚᱣᱟ, ᱥᱚᱢ, ᱵᱤᱪᱟᱨ, ᱥᱚᱱᱛᱳᱥ ᱟᱨ ᱥᱟᱫᱷᱩ ᱥᱚᱝ᱾ ᱥᱚᱢ ᱢᱚᱛᱞᱚᱵ ᱢᱚᱱᱳ ᱱᱤᱜᱽᱨᱚᱦ, ᱢᱚᱱᱮ ᱥᱟᱢᱴᱷᱟᱣ ᱛᱟᱢ᱾ ᱛᱚᱵᱮ ᱢᱮᱫ ᱱᱚᱡᱚᱨ ᱥᱟᱢᱴᱷᱟᱜᱼᱟ᱾ ᱛᱚ ᱥᱟᱢᱴᱷᱟᱣ ᱠᱟᱛᱮ ᱟᱢ ᱪᱮᱛᱟᱱ ᱨᱮᱢ ᱨᱟᱠᱟᱵᱼᱟ, ᱛᱟᱵ ᱚᱱᱟ ᱫᱩᱣᱟᱹᱨ ᱨᱮᱢ ᱵᱚᱞᱚ ᱫᱟᱲᱮᱭᱟᱜᱼᱟ, ᱚᱱᱟ ᱢᱤᱦᱤ ᱫᱩᱣᱟᱹᱨ ᱨᱮ᱾ ᱟᱨ ᱵᱚᱞᱚ ᱠᱟᱛᱮ ᱚᱱᱟ ᱧᱩᱛᱮᱢ ᱯᱟᱨᱚᱢᱟ, ᱢᱟᱨᱥᱟᱞᱮᱢ ᱥᱮᱴᱮᱨᱚᱜᱼᱟ᱾ ᱚᱱᱟ ᱢᱟᱨᱥᱟᱞ ᱨᱮ ᱥᱮᱴᱮᱨ ᱠᱟᱛᱮ ᱛᱚᱵᱮ ᱢᱮᱱᱫᱟ ᱵᱤᱪᱟᱹᱨ, ᱟᱢᱟᱜ ᱵᱤᱪᱟᱹᱨ ᱢᱚᱡᱚᱜᱚᱜᱼᱟ ᱚᱸᱰᱮ ᱥᱮᱱ ᱠᱟᱛᱮ᱾ ᱱᱚᱰᱮ ᱧᱩᱛ ᱨᱮ ᱛᱟᱦᱮᱸ ᱠᱟᱛᱮ ᱫᱚ ᱱᱩᱠᱩ ᱯᱟᱸᱪᱴᱤ ᱥᱚᱛᱨᱩ ᱢᱮᱱᱟᱜ ᱠᱚᱣᱟ, ᱫᱩᱥᱢᱚᱱ ᱢᱮᱱᱟᱜ ᱠᱚᱣᱟ, ᱩᱱᱠᱩ ᱟᱢᱟᱜ ᱢᱚᱱᱮ ᱨᱮᱠᱚ ᱫᱮᱡᱚᱜ ᱠᱟᱱᱟ ᱟᱨ ᱵᱟᱹᱲᱤᱡ ᱠᱚ ᱠᱟᱹᱢᱤ ᱦᱚᱪᱚᱭᱮᱫ ᱢᱮᱭᱟ᱾ ᱡᱮᱭᱥᱮ ᱠᱟᱢ, ᱠᱟᱢ ᱫᱚ ᱠᱟᱹᱢᱤ ᱠᱚ ᱢᱮᱛᱟᱣᱟᱜ ᱠᱟᱱᱟ᱾ ᱡᱮ ᱠᱟᱹᱢᱤ ᱫᱚ ᱚᱱᱟ ᱠᱟᱱᱟ ᱡᱮ ᱜᱤᱫᱟᱹᱨ ᱯᱤᱫᱟᱹᱨ ᱠᱚ ᱯᱟᱭᱫᱟᱜ ᱠᱟᱱ, ᱚᱱᱟ ᱠᱟᱹᱢᱤ᱾ ᱦᱮᱸ᱾ ᱟᱫᱚ ᱚᱱᱟ ᱧᱩᱛ ᱨᱮ ᱛᱟᱦᱮᱸ ᱠᱟᱛᱮ ᱚᱱᱟ ᱠᱟᱛᱷᱟ ᱡᱟᱱᱟᱢᱚᱜ ᱠᱟᱱᱟ, ᱩᱱᱤ ᱩᱛᱠᱩᱨ ᱮᱫ ᱢᱮᱭᱟ᱾ ᱟᱨ ᱩᱛᱠᱩᱨ ᱞᱮᱱᱠᱷᱟᱱ ᱚᱱᱟᱢ ᱠᱟᱹᱢᱤ ᱜᱮᱭᱟ᱾ ᱮᱭᱥᱮ ᱠᱟᱢ, ᱠᱨᱳᱫᱷ, ᱚᱱᱟ ᱠᱚᱛᱮ ᱵᱟᱫ ᱫᱚ ᱟᱝᱨᱮ ᱯᱟᱭᱫᱟ, ᱚᱱᱟ ᱢᱚᱱᱮ ᱨᱮ᱾ ᱠᱟᱢ, ᱠᱨᱳᱫᱷ, ᱢᱟᱫ, ᱢᱟᱫ ᱫᱚ ᱯᱷᱩᱴᱟᱹᱱᱤ᱾ ᱟᱢᱟᱜ ᱢᱚᱱᱮ ᱨᱮᱱᱟᱜ ᱯᱷᱩᱴᱟᱹᱱᱤ ᱡᱚᱠᱷᱚᱱᱮᱢ ᱯᱷᱩᱴᱟᱹᱱᱤᱭᱟ, ᱤᱧ ᱵᱷᱚᱫᱨᱚ ᱠᱚ᱾ ᱛᱚ ᱯᱷᱩᱴᱟᱹᱱᱤ ᱫᱚ ᱟᱭᱢᱟ ᱠᱤᱪᱷᱩ ᱯᱷᱩᱴᱟᱹᱱᱤ ᱢᱮᱱᱟᱜᱼᱟ᱾ ᱤᱧ ᱫᱚ ᱱᱩᱱᱟᱹᱜ ᱡᱟᱭᱜᱟ ᱵᱟᱞᱟ ᱠᱟᱹᱱᱟᱹᱧ, ᱤᱧ ᱱᱩᱱᱟᱹᱜ ᱯᱚᱭᱥᱟ ᱵᱟᱞᱟ ᱠᱟᱹᱱᱟᱹᱧ, ᱱᱩᱱᱟᱹᱜ ᱯᱟᱲᱦᱟᱣ ᱵᱟᱞᱟ ᱠᱟᱹᱱᱟᱹᱧ, ᱦᱮᱸ? ᱤᱧ ᱫᱚ ᱱᱩᱱᱟᱹᱜ ᱢᱚᱡᱟᱹᱧ, ᱱᱩᱱᱟᱹᱜ ᱪᱮᱦᱨᱟᱣᱟᱹᱧ, ᱱᱚᱝᱠᱟ ᱱᱚᱝᱠᱟ ᱟᱭᱢᱟ ᱜᱚᱴᱮᱡ, ᱤᱧ ᱫᱚ ᱱᱩᱱᱟᱹᱜ ᱰᱷᱮᱨ ᱜᱤᱫᱽᱨᱟᱹ ᱛᱤᱧᱟ ᱠᱚ, ᱟᱭᱢᱟ ᱜᱚᱴᱮᱡ ᱨᱮᱭᱟᱜ ᱱᱚᱰᱮ ᱯᱷᱩᱴᱟᱹᱱᱤ ᱡᱟᱱᱟᱢᱚᱜ ᱠᱟᱱᱟ᱾ ᱤᱱᱟᱹ ᱠᱟᱛᱮ ᱢᱟᱫ, ᱤᱱᱟᱹ ᱠᱟᱛᱮ ᱞᱳᱵᱷ, ᱞᱳᱵᱷ ᱢᱚᱛᱞᱚᱵ ᱞᱟᱞᱚᱪ ᱡᱟᱱᱟᱢᱚᱜ ᱠᱟᱱᱟ᱾ ᱟᱨ ᱥᱮ ᱫᱟᱭᱟ ᱢᱚᱢᱚᱛᱟ, ᱤᱧ ᱨᱮᱱ ᱜᱤᱫᱽᱨᱟᱹ ᱠᱟᱱᱟ, ᱟᱞᱚᱢ ᱫᱟᱞᱮ ᱛᱤᱧᱟ, ᱟᱞᱚᱢ ᱮᱜᱮᱨᱮ ᱛᱤᱧᱟ᱾ ᱱᱚᱣᱟ ᱫᱚ ᱧᱩᱛ ᱨᱮ ᱱᱚᱣᱟ ᱦᱩᱭᱩᱜᱚᱜ ᱠᱟᱱᱟ᱾ ᱟᱨ ᱚᱱᱟ ᱠᱮ ᱚᱱᱩᱥᱟᱨ ᱛᱮ ᱦᱚᱲ ᱠᱚ ᱠᱟᱹᱢᱤ ᱠᱟᱱᱟ, ᱟᱨ ᱱᱚᱝᱠᱟ ᱛᱮ ᱦᱚᱲᱟᱜ ᱯᱷᱟᱹᱡᱤᱭᱟᱹᱛ ᱦᱩᱭᱩᱜᱚᱜ ᱠᱟᱱᱟ᱾ ᱟᱫᱚ ᱚᱱᱟᱛᱮ ᱢᱮᱱᱫᱟ, ᱥᱮᱫᱟᱭ ᱦᱚᱲ ᱠᱚ ᱥᱮᱨᱮᱧ ᱠᱟᱫᱟ, ᱤ ᱫᱮᱥ ᱫᱮᱥ ᱵᱷᱟᱜᱟ, ᱱᱟᱭ ᱨᱮ ᱤ ᱫᱮᱥᱮ ᱵᱤᱪᱟᱨ ᱵᱷᱟᱞᱚ ᱱᱟᱭ᱾ ᱤ ᱫᱮᱥᱮ ᱫᱮᱥ ᱵᱷᱟᱞᱚ ᱱᱟᱭ ᱨᱮ, ᱤ ᱫᱮᱥᱮ ᱵᱤᱪᱟᱨ ᱵᱷᱟᱞᱚ ᱱᱟᱭ᱾ ᱤ ᱫᱮᱥᱮ ᱯᱩᱭᱟ ᱰᱟᱝᱜᱩᱨ ᱴᱷᱚᱜ ᱨᱮ, ᱤ ᱫᱮᱥᱮ ᱵᱤᱪᱟᱨ ᱵᱷᱟᱞᱚ ᱱᱟᱭ᱾ ᱤ ᱫᱮᱥᱮ ᱵᱤᱪᱟᱨ ᱵᱷᱟᱞᱚ ᱱᱟᱭ᱾ ᱱᱚᱣᱟ ᱜᱮᱭᱟᱱ ᱚᱠᱟ ᱠᱷᱚᱱ ᱦᱮᱡ ᱮᱱᱟ? ᱦᱚᱲ ᱴᱷᱮᱡ᱾ ᱱᱚᱣᱟ ᱜᱮ ᱵᱩᱡᱷᱟᱹᱜ ᱠᱟᱱᱟ, ᱮᱱᱟᱱ ᱥᱮᱫᱟᱭ ᱦᱚᱲ ᱫᱚ ᱵᱮᱫ ᱩᱯᱱᱤᱥᱚᱫ ᱠᱚ ᱯᱟᱲᱦᱟᱣᱮᱫ ᱛᱟᱦᱮᱸᱜᱼᱟ, ᱜᱤᱛᱟ ᱨᱟᱢᱟᱭᱚᱱ ᱠᱚ ᱯᱟᱲᱦᱟᱣᱮᱫ ᱛᱟᱦᱮᱸᱜᱼᱟ᱾ ᱚᱱᱟᱛᱮ ᱱᱚᱣᱟ ᱵᱤᱪᱟᱹᱨ ᱦᱚᱲ ᱴᱷᱮᱡ ᱦᱮᱡ ᱮᱱᱟ, ᱱᱚᱣᱟ ᱜᱮᱭᱟᱱ᱾ ᱨᱤᱜᱵᱮᱫ ᱨᱮ ᱢᱤᱫᱴᱮᱡ ᱠᱟᱛᱷᱟ ᱢᱮᱱᱟᱜᱼᱟ, "ᱚᱛᱤᱛᱷᱤ ᱫᱮᱵᱚ ᱵᱷᱚᱵᱚ", ᱨᱤᱜᱵᱮᱫ ᱨᱮᱭᱟᱜ ᱠᱟᱛᱷᱟ ᱠᱟᱱᱟ᱾ ᱱᱚᱣᱟ ᱜᱚᱰᱰᱟ ᱡᱤᱞᱟᱹ ᱨᱮ ᱢᱤᱫᱴᱮᱡ ᱟᱹᱛᱩ ᱢᱮᱱᱟᱜᱼᱟ, ᱢᱳᱦᱚᱱᱯᱩᱨ, ᱡᱷᱟᱲᱠᱷᱚᱸᱰ ᱢᱳᱦᱚᱱᱯᱩᱨ᱾ ᱟᱫᱚ ᱚᱸᱰᱮ ᱜᱩᱨᱩ ᱱᱚᱱᱫᱚᱱ ᱵᱟᱵᱟ ᱯᱨᱳᱜᱨᱟᱢ ᱫᱚᱦᱚ ᱞᱮᱫᱟ, ᱤᱧ ᱠᱷᱚᱡᱽ ᱠᱤᱫᱤᱧᱟ᱾ ᱟᱫᱚ ᱥᱚᱧᱪᱟᱞᱚᱱ ᱠᱟᱛᱮ ᱛᱟᱦᱮᱸ ᱠᱟᱱᱟ ᱯᱨᱮᱢᱟᱱᱚᱱᱫ ᱡᱷᱟ, ᱜᱟᱪᱷᱟᱱ ᱨᱮ᱾ ᱟᱫᱚ ᱤᱧ ᱢᱟᱭᱤᱠ ᱮ ᱮᱢᱟᱣᱫᱤᱧᱟ, ᱟᱫᱚ ᱤᱧ ᱨᱚᱲ ᱠᱮᱫᱟ ᱚᱸᱰᱮ, "संथाल वेद को नहीं पढ़ता, लेकिन संथालों के पास वेदों का ज्ञान है।" ᱩᱱᱤ ᱟᱸᱰᱟ ᱨᱚᱲ ᱠᱟᱛᱮ ᱵᱮᱸᱜᱮᱫ ᱟᱹᱫᱤᱧᱟ᱾ ᱥᱟᱱᱛᱷᱟᱞ᱾ ᱦᱮᱸ, ᱢᱟᱫᱚᱨ ᱫᱚ ᱡᱟᱹᱛᱤᱵᱟᱫ ᱨᱮᱱᱟᱜ ᱢᱚᱱᱮ ᱧᱟᱢ ᱞᱮᱫ ᱛᱟᱭᱟ, ᱢᱟᱫᱚᱨ ᱫᱚ ᱡᱟᱹᱛᱤᱵᱟᱫ ᱮ ᱟᱸᱰᱟ ᱨᱚᱲ ᱠᱟᱛᱮ ᱵᱮᱸᱜᱮᱫ ᱟᱹᱫᱤᱧᱟ᱾ ᱟᱫᱚ ᱤᱧ ᱢᱮᱱ ᱠᱮᱫᱟ, संथाल के घर में कोई भी जाति आ जाए, उसको बैठने के लिए कुर्सी देगा। ᱫᱩᱲᱩᱵ ᱠᱩᱨᱥᱤ ᱠᱚ ᱮᱢᱟᱣᱟᱭᱟ ᱩᱱᱤ᱾ ᱟᱨ ᱥᱟᱱᱛᱟᱲ ᱱᱤᱭᱚᱢ ᱠᱟᱨᱚᱱ ᱵᱟᱭ ᱰᱚᱵᱚᱜᱟ, ᱨᱩᱣᱟᱹᱲ ᱪᱟᱞᱟᱜ ᱚᱲᱟᱜ ᱛᱮ᱾ ᱟᱨ ᱚᱲᱟᱜ ᱠᱷᱚᱱ ᱞᱚᱴᱟᱭ ᱧᱟᱢ ᱩᱰᱩᱝᱟ ᱟᱨ ᱢᱚᱡᱽ ᱛᱮ ᱜᱟᱥᱟᱣ ᱥᱟᱯᱷᱟᱭᱟ᱾ ᱟᱨ ᱟᱡ ᱦᱚᱸ ᱛᱤ ᱡᱟᱸᱜᱟ ᱟᱹᱨᱩᱵ ᱥᱟᱯᱷᱟ ᱟᱨ ᱯᱮᱨᱮᱡ ᱞᱚᱴᱟ ᱫᱟᱜ ᱥᱟᱯᱷᱟ ᱫᱟᱜ ᱟᱹᱜᱩᱭᱟᱭ ᱟᱨ ᱩᱱᱤ ᱞᱟᱦᱟ ᱨᱮᱭ ᱫᱚᱦᱚᱭᱟ ᱟᱨ ᱛᱚᱵᱮ ᱰᱚᱵᱚᱜᱟ᱾ ᱱᱚᱣᱟ ᱠᱟᱱᱟ ᱚᱛᱤᱛᱷᱤ ᱫᱮᱣ ᱵᱷᱟᱣ᱾ ᱩᱱᱤ ᱵᱮᱞᱮᱸᱰᱟ ᱛᱟᱦᱮᱸ ᱠᱟᱱᱟ, ᱩᱱᱤ ᱟᱹᱱᱟᱹᱲᱤ ᱦᱚᱲ ᱠᱟᱱᱟᱭ, ᱩᱱᱤ ᱫᱮᱵ ᱞᱮᱠᱟᱭ ᱢᱟᱱᱚᱛ ᱠᱮᱫᱮᱭᱟ᱾ ᱦᱮᱸ, ᱱᱚᱣᱟ ᱠᱟᱱᱟ ᱚᱛᱤᱛᱷᱤ ᱫᱮᱣ ᱵᱷᱟᱣ᱾ ᱤᱧ ᱢᱮᱱ ᱠᱮᱫᱟ, यह नियम सिर्फ संथालों के पास है और किसी जाति के पास नहीं है। देख लीजिए। ᱟᱫᱚ ᱫᱤᱱ ᱠᱟᱞᱚᱢ ᱪᱤᱱᱟ ᱰᱷᱟᱵ ᱨᱮ ᱟᱫᱚ ᱢᱮᱛᱟᱭ ᱠᱟᱱᱟ, ᱢᱟᱫᱷᱚ ᱵᱟᱵᱟ, आप जो बोले थे अतिथि देवो भव, इतना प्रभावित आप हमको करा दिए हैं और सटीक बात आप बोले हैं, फिर नियम संथालों के पास है, किसी जाति के पास नहीं है। ᱦᱮᱸ᱾ ᱟᱫᱚ ᱱᱚᱣᱟ ᱜᱮᱭᱟᱱ ᱦᱚᱲ ᱴᱷᱮᱱ ᱠᱟᱛᱮ ᱦᱮᱡ ᱮᱱᱟ᱾ ᱱᱚᱝᱠᱟ ᱱᱚᱣᱟ ᱠᱚ ᱵᱩᱡᱷᱟᱹᱣ ᱠᱟᱱᱟ ᱵᱚᱞᱮ ᱥᱮᱫᱟᱭ ᱟᱵᱚᱨᱮᱱ ᱦᱟᱯᱲᱟᱢ ᱠᱚᱫᱚ ᱵᱮᱫ ᱩᱯᱱᱤᱥᱚᱫ ᱠᱚ ᱯᱟᱲᱦᱟᱣᱮᱫ ᱛᱟᱦᱮᱸᱱᱟ ᱟᱨ ᱚᱱᱟ ᱠᱮ ᱚᱱᱩᱥᱟᱨ ᱠᱚ ᱪᱟᱞᱟᱜ ᱠᱟᱱ ᱛᱟᱦᱮᱸᱱᱟ᱾ ᱚᱱᱟᱛᱮ ᱢᱤᱢᱤᱫ ᱜᱚᱴᱮᱡ ᱱᱚᱣᱟ ᱜᱮᱭᱟᱱ ᱦᱚᱲ ᱴᱷᱮᱱ ᱢᱮᱱᱟᱜᱼᱟ᱾ ᱥᱮᱫᱟᱭ ᱟᱵᱚᱨᱮᱱ ᱫᱚ ᱵᱮᱫ ᱩᱯᱱᱤᱥᱚᱫ ᱠᱚ ᱯᱟᱲᱦᱟᱣ ᱞᱮᱫᱟ ᱠᱚ, ᱚᱱᱟᱛᱮ ᱱᱚᱣᱟ ᱠᱚ ᱜᱮᱭᱟᱱ ᱢᱮᱱᱟᱜᱼᱟ᱾ ᱟᱫᱚ ᱱᱤᱛᱚᱜ ᱟᱵᱚᱣᱟᱜ ᱵᱩᱫᱽᱫᱷᱤ ᱵᱟᱹᱲᱤᱡ ᱮᱱ ᱛᱟᱵᱚᱱᱟ᱾ ᱟᱵᱚᱣᱟᱜ ᱫᱤᱥᱚᱢ ᱨᱮᱭᱟᱜ ᱫᱷᱚᱨᱚᱢ ᱜᱨᱚᱱᱛᱷᱚ ᱵᱮᱫ ᱠᱟᱱᱟ, ᱵᱮᱫ ᱩᱯᱱᱤᱥᱚᱫ, ᱜᱤᱛᱟ, ᱨᱟᱢᱟᱭᱚᱱ᱾ ᱟᱨ ᱛᱮᱦᱮᱧ ᱟᱵᱚᱣᱟᱜ ᱵᱩᱫᱽᱫᱷᱤ ᱵᱟᱹᱲᱤᱡ ᱮᱱ ᱛᱟᱵᱚᱱᱟ, ᱢᱮᱱᱫᱚ ᱵᱟᱝ, ᱱᱚᱣᱟ ᱫᱚ ᱫᱤᱠᱩᱣᱟᱜ ᱠᱟᱱᱟ᱾ ᱟᱨ ᱚᱱᱟ ᱵᱟᱵᱚᱱ ᱯᱟᱲᱦᱟᱣ ᱠᱷᱟᱱ ᱛᱮ ᱛᱮᱦᱮᱧ ᱦᱚᱲ ᱢᱩᱥᱞᱟᱹ ᱠᱚ ᱵᱮᱱᱟᱜ ᱠᱟᱱᱟ, ᱢᱩᱥᱚᱞᱢᱟᱱ ᱠᱚ ᱵᱮᱱᱟᱜ ᱠᱟᱱᱟ ᱛᱮᱦᱮᱧ ᱦᱚᱲ, ᱛᱮᱦᱮᱧ ᱠᱨᱤᱥᱪᱟᱱ ᱠᱚ ᱵᱮᱱᱟᱜ ᱠᱟᱱᱟ ᱦᱚᱲ᱾ ᱟᱨ ᱠᱨᱤᱥᱪᱟᱱ ᱦᱚᱲᱤᱧ ᱠᱩᱞᱤᱭᱮᱫ ᱠᱚᱣᱟ, ᱚᱱᱟ ᱫᱷᱚᱨᱚᱢ ᱪᱟᱞᱟᱣᱱᱟ, ᱛᱚ ᱪᱟᱸᱫᱚ ᱧᱟᱯᱟᱢ ᱦᱚᱨ ᱛᱮᱠᱚ ᱞᱟᱹᱭᱟᱫ ᱢᱮᱭᱟ ᱥᱮ ᱵᱟᱝ? ᱤᱧ ᱫᱩᱢᱠᱟ ᱡᱮᱞᱟ ᱠᱚ ᱤᱫᱤ ᱞᱤᱫᱤᱧᱟ᱾ ᱟᱫᱚ ᱢᱤᱫᱴᱮᱡ ᱦᱚᱲᱮ ᱧᱮᱞᱟ ᱟᱹᱰᱤ ᱡᱤᱫ ᱡᱟᱜ ᱠᱟᱱᱟ᱾ ᱟᱫᱚᱧ ᱜᱩᱱᱟᱹᱱᱚᱜ ᱠᱟᱱᱟ, ᱱᱩᱭ ᱫᱚ ᱯᱟᱥᱮᱡ ᱱᱩᱠᱨᱤ ᱦᱚᱲ ᱠᱟᱱᱟᱭ᱾ ᱟᱫᱚᱧ ᱠᱩᱞᱤᱭᱮᱫᱮᱭᱟ, "आपका क्या नाम है?" ᱟᱫᱚ ᱧᱩᱛᱩᱢ ᱦᱤᱲᱤᱧ ᱠᱮᱫ ᱛᱤᱧ, ᱢᱟᱨᱟᱱᱰᱤ ᱜᱮ ᱞᱟᱹᱭ, ᱢᱟᱨᱰᱤ ᱦᱚᱲ ᱠᱟᱱᱟᱭ᱾ ᱟᱫᱚᱧ ᱢᱮᱛᱟᱭ ᱠᱟᱱᱟ, "ᱦᱚᱲ ᱠᱟᱱᱟᱢ?" ᱟᱫᱚ, "ᱦᱮᱸ, ᱦᱚᱲ ᱠᱟᱹᱱᱟᱹᱧ᱾" ᱟᱫᱚ ᱪᱮᱫ ᱮᱢ ᱱᱩᱠᱨᱤ ᱠᱟᱱᱟ? ᱟᱫᱚ ᱢᱮᱱᱫᱟ, "ᱵᱟᱵᱟ, ᱤᱧ ᱫᱚ ᱵᱟᱹᱧ ᱱᱩᱠᱨᱤ ᱠᱟᱱᱟ᱾" ᱪᱮᱫ ᱫᱚᱢ ᱠᱟᱹᱢᱤᱭᱮᱫᱟ? ᱟᱫᱚᱭ ᱢᱮᱱᱫᱟ, "ᱤᱧ ᱫᱚ ᱫᱮᱦᱟᱛᱤ ᱡᱷᱚᱞᱟ ᱪᱷᱟᱯ ᱰᱟᱠᱛᱚᱨ ᱠᱟᱹᱱᱟᱹᱧ᱾" ᱟᱫᱚᱧ ᱠᱩᱞᱤᱭᱮᱭᱟ, "ᱪᱮᱫ ᱫᱷᱚᱨᱚᱢ ᱢᱟᱱᱟᱣ ᱮᱫᱟ?" ᱟᱫᱚ ᱢᱮᱱᱫᱟ, "ᱠᱨᱤᱥᱪᱟᱱ ᱫᱷᱚᱨᱚᱢ᱾" ᱟᱫᱚᱧ ᱢᱮᱛᱟᱣᱟᱭ ᱠᱟᱱᱟ, ᱵᱟᱭᱵᱮᱞ ᱮ ᱢᱮᱱᱫᱟ, ᱱᱤᱛᱚᱜ ᱫᱚ ᱫᱟᱜ ᱛᱮ ᱵᱟᱯᱛᱤᱥᱢᱟ ᱮᱢᱟᱢ ᱠᱟᱱᱟ᱾ ᱤᱧ ᱠᱷᱚᱱ ᱛᱟᱭᱚᱢ ᱥᱚᱠᱛᱤᱥᱟᱞᱤ ᱵᱟᱞᱟᱭ ᱦᱤᱡᱩᱜᱼᱟ, ᱩᱱᱤ ᱫᱚ ᱥᱮᱸᱜᱮᱞ ᱛᱮ ᱵᱟᱯᱛᱤᱥᱢᱟᱭ ᱮᱢᱟᱣᱟᱢᱟ᱾ ᱟᱫᱚᱧ ᱠᱩᱞᱤᱭᱮᱫᱮᱭᱟ, ᱩᱱᱤ ᱥᱚᱠᱛᱤᱥᱟᱞᱤ ᱵᱟᱞᱟᱭ ᱦᱮᱡ ᱮᱱᱟ, ᱥᱮᱸᱜᱮᱞ ᱛᱮ ᱵᱟᱯᱛᱤᱥᱢᱟᱭ ᱮᱢᱟᱣᱟᱫ ᱢᱮᱭᱟ? ᱟᱫᱚ ᱮᱴᱟᱜ ᱜᱮ ᱢᱮᱱᱫᱟ, ᱦᱮᱸ᱾ ᱟᱫᱚᱧ ᱢᱮᱱᱫᱟ, ᱴᱷᱤᱠ ᱛᱮ ᱨᱚᱲ ᱢᱮ ᱟᱢ᱾ ᱚᱠᱚᱭ ᱥᱮᱸᱜᱮᱞ ᱛᱮ ᱵᱟᱯᱛᱤᱥᱢᱟᱭ ᱧᱟᱢ ᱮᱫᱟ, ᱩᱱᱤ ᱟᱭᱢᱟ ᱠᱟᱛᱷᱟᱭ ᱵᱟᱰᱟᱭᱟ᱾ ᱤᱧ ᱠᱩᱞᱤ ᱢᱮᱭᱟ, ᱵᱟᱢ ᱞᱟᱹᱭ ᱫᱟᱲᱮᱭᱟᱜ ᱠᱷᱟᱱ ᱤᱧ ᱢᱩᱥᱠᱤᱞ ᱢᱮᱭᱟ᱾ ᱛᱚᱵᱮᱧ ᱵᱚᱛᱚᱨ ᱦᱚᱪᱚ ᱠᱮᱫᱮᱭᱟ, ᱩᱱᱤ ᱥᱮᱴᱮᱨ ᱛᱟᱵ ᱮᱱᱟᱭ᱾ ᱛᱚᱵᱮ ᱩᱱᱤ ᱢᱮᱱᱫᱟ, ᱵᱟᱝ ᱵᱟᱵᱟ, ᱵᱟᱭ ᱦᱮᱡ ᱟᱠᱟᱱᱟ᱾ ᱥᱮᱸᱜᱮᱞ ᱛᱮ ᱵᱟᱯᱛᱤᱥᱢᱟ ᱫᱚ ᱵᱟᱠᱚ ᱮᱢ ᱠᱟᱣᱫᱤᱧᱟ᱾ ᱟᱫᱚᱧ ᱢᱮᱛᱟᱫᱮᱭᱟ, ᱛᱚᱵᱮ ᱫᱚ ᱟᱢ ᱫᱚ ᱪᱮᱫ ᱦᱚᱸ ᱵᱟᱠᱚ ᱞᱟᱹᱭ ᱠᱟᱣᱟᱫ ᱢᱮᱭᱟ᱾ ᱯᱟᱹᱦᱤᱞ ᱪᱮᱫ ᱞᱮᱠᱟᱢ ᱛᱟᱦᱮᱸ ᱠᱟᱱᱟ, ᱚᱱᱠᱟ ᱜᱮ ᱱᱤᱛ ᱦᱚᱸ ᱢᱮᱱᱟᱢᱟ᱾ ᱛᱷᱚᱲᱟ ᱢᱟᱢ ᱵᱚᱫᱚᱞ ᱞᱮᱱᱟ᱾ ᱟᱫᱚᱧ ᱢᱮᱛᱟᱭ ᱠᱟᱱᱟ, ᱵᱟᱭᱵᱮᱞ ᱮ ᱢᱮᱱᱫᱟ, ᱡᱩᱫᱤ ᱟᱢᱟᱜ ᱢᱮᱫ ᱢᱤᱫ ᱜᱮ ᱠᱷᱟᱱ, ᱛᱚ ᱡᱚᱛᱚ ᱦᱚᱲᱢᱚ ᱟᱢᱟᱜ ᱫᱚ ᱢᱟᱨᱥᱟᱞ ᱜᱮᱭᱟ᱾ ᱟᱫᱚ ᱢᱮᱫ ᱢᱤᱫ ᱨᱮᱭᱟᱜ ᱡᱩᱠᱛᱤ ᱠᱚ ᱞᱟᱹᱭ ᱠᱟᱣᱟᱫ ᱢᱮᱭᱟ? ᱟᱫᱚ ᱢᱮᱱᱫᱟ, ᱵᱟᱝ᱾ ᱛᱚᱵᱮ ᱟᱫᱚᱧ ᱢᱮᱛᱟᱭ ᱠᱟᱱᱟ, ᱟᱢ ᱫᱚ ᱪᱮᱫ ᱵᱟᱠᱚ ᱞᱟᱹᱭᱟᱫ ᱢᱮᱭᱟ? ᱚᱱᱟ ᱫᱷᱚᱨᱚᱢ ᱪᱟᱞᱟᱣ ᱠᱟᱛᱮ ᱪᱮᱫ ᱵᱟᱠᱚ ᱞᱟᱹᱭᱟᱫ ᱢᱮᱭᱟ ᱟᱢ ᱫᱚ? ᱯᱟᱹᱦᱤᱞ ᱪᱮᱫ ᱞᱮᱠᱟᱢ ᱛᱟᱦᱮᱸ ᱠᱟᱱᱟ, ᱚᱱᱠᱟ ᱜᱮ ᱱᱤᱛ ᱦᱚᱸ ᱢᱮᱱᱟᱢᱟ᱾ ᱯᱚᱨᱢᱟᱛᱢᱟ ᱟᱯᱱᱟᱨ ᱦᱚᱲᱢᱚ ᱥᱮᱸᱫᱽᱨᱟᱭᱮ, ᱟᱯᱱᱟᱨ ᱦᱚᱲᱢᱚ ᱨᱮ ᱩᱱᱤ ᱯᱚᱨᱢᱟᱛᱢᱟ ᱢᱮᱱᱟᱭᱟ᱾ ᱪᱮᱫ ᱞᱮᱠᱟᱢ ᱥᱮᱸᱫᱽᱨᱟᱭᱮᱭᱟ? ᱡᱮ ᱢᱮᱱᱫᱟ, दो नैन नजर जोड़ि के एक नथ बनाते। ᱵᱟᱱᱟᱨ ᱢᱮᱫ ᱨᱮᱭᱟᱜ ᱱᱚᱡᱚᱨ ᱡᱚᱲᱟᱣ ᱢᱮ ᱟᱨ ᱥᱩᱭ ᱪᱩᱨᱞᱩ ᱞᱮᱠᱟ ᱚᱱᱟ ᱢᱤᱞᱟᱹᱣ ᱛᱮ ᱫᱚᱦᱚᱭ ᱢᱮ᱾ अंतर में देख सुन सुन अंतर में खोजना। ᱟᱫᱚᱧ ᱢᱮᱛᱟᱭ ᱠᱟᱱᱟ, ᱧᱮᱞ ᱢᱮ, ᱢᱚᱱᱥᱩᱨ ᱟᱞᱤᱭᱟᱜ ᱠᱟᱛᱷᱟ, ᱟᱞᱮ ᱜᱩᱨᱩᱢᱟᱜ ᱠᱟᱛᱷᱟ ᱟᱨ ᱵᱟᱭᱵᱮᱞ ᱨᱮ ᱠᱟᱛᱷᱟ ᱢᱤᱞᱟᱹᱜ ᱠᱟᱱᱟ? ᱟᱫᱚ ᱦᱮᱸ, ᱢᱤᱞᱟᱹᱜ ᱠᱟᱱᱟ᱾ ᱟᱫᱚᱧ ᱢᱮᱛᱟᱭ ᱠᱟᱱᱟ, ᱱᱚᱣᱟ ᱠᱟᱱᱟ ᱥᱚᱱᱛ ᱢᱚᱛ᱾ ᱥᱚᱱᱛ ᱢᱚᱛ ᱨᱮ ᱦᱮᱡ ᱠᱟᱛᱮ ᱱᱚᱣᱟ ᱜᱮᱭᱟᱱᱮᱢ ᱧᱟᱢᱟ, ᱱᱚᱣᱟ ᱡᱩᱠᱛᱤᱢ ᱧᱟᱢᱟ᱾ ᱛᱚᱵ ᱡᱩᱠᱛᱤ ᱠᱮ ᱚᱱᱩᱥᱟᱨ ᱮᱢ ᱵᱷᱚᱠᱛᱤᱭᱟ, ᱛᱚᱵ ᱩᱱᱤ ᱯᱨᱚᱵᱷᱩ ᱴᱷᱮᱱ ᱥᱮᱴᱮᱨ ᱫᱟᱲᱮᱭᱟᱜᱼᱟ, ᱚᱨᱛᱷᱟᱛ ᱯᱚᱨᱢᱟᱛᱢᱟᱢ ᱧᱟᱯᱟᱢ ᱫᱟᱲᱮᱭᱟᱭᱟ᱾ ᱚᱨᱛᱷᱟᱛ ᱠᱳᱭ ᱫᱩᱥᱨᱟ ᱩᱯᱟᱭ ᱫᱚ ᱵᱟᱹᱱᱩᱜᱼᱟ᱾ ᱟᱫᱚ ᱤᱧᱟᱹᱜ ᱠᱟᱛᱷᱟ ᱨᱮ ᱟᱹᱰᱤ ᱯᱨᱚᱵᱷᱟᱵᱤᱛ ᱮᱱᱟ ᱩᱱᱤ᱾ ᱩᱱᱠᱩᱭ ᱢᱮᱛᱟᱣ ᱠᱟᱱᱟ, ᱱᱩᱭ ᱵᱟᱵᱟ ᱚᱠᱟ ᱠᱷᱚᱱ ᱟᱹᱜᱩ ᱠᱟᱫᱮᱭᱟ? ᱡᱟᱦᱟᱸ ᱠᱷᱚᱱ ᱟᱹᱜᱩ ᱞᱮᱠᱷᱟᱱ ᱟᱞᱮ ᱞᱟᱹᱭ ᱞᱮᱯᱮ, ᱟᱞᱮ ᱠᱷᱚᱨᱪᱟ ᱞᱮ ᱮᱢᱚᱜᱼᱟ᱾ ᱟᱹᱰᱤ ᱢᱚᱡᱽ ᱮ ᱞᱟᱹᱭ ᱫᱟ ᱱᱩᱭ᱾ ᱟᱫᱚ ᱱᱚᱣᱟ ᱠᱟᱛᱷᱟ ᱠᱟᱱᱟ᱾ ᱟᱫᱚ ᱱᱩᱱᱟᱹᱜ ᱢᱚᱡᱽ ᱫᱷᱚᱨᱚᱢ ᱟᱵᱚ ᱫᱤᱥᱚᱢ ᱨᱮ ᱢᱮᱱᱟᱜᱼᱟ᱾ ᱟᱨ ᱛᱮᱦᱮᱧ ᱫᱮᱥ ᱫᱤᱥᱚᱢ ᱵᱚᱱ ᱯᱟᱲᱦᱟᱣᱮᱫ ᱠᱟᱱ ᱛᱮ, ᱥᱚᱱᱛ ᱨᱤᱥᱤᱭᱟᱜ ᱪᱟᱸᱫᱚ ᱠᱟᱛᱷᱟ ᱵᱚᱱ ᱟᱸᱡᱚᱢᱮᱫ ᱛᱮ, ᱛᱮᱦᱮᱧ ᱦᱚᱲ ᱠᱨᱤᱥᱪᱟᱱ ᱠᱚ ᱵᱮᱱᱟᱜ ᱠᱟᱱᱟ ᱟᱨ ᱢᱩᱥᱞᱟᱹ ᱠᱚ ᱵᱮᱱᱟᱜ ᱠᱟᱱᱟ᱾ ᱢᱤᱫᱴᱮᱡ ᱤᱥᱟᱹᱭ ᱠᱩᱲᱤ ᱫᱤᱠᱠᱷᱟ ᱨᱮ ᱟᱛᱟᱝ ᱦᱚᱪᱚ ᱠᱟᱫᱮᱭᱟ᱾ ᱩᱱᱤᱧ ᱠᱩᱞᱤᱭᱮᱫᱮᱭᱟ, ᱟᱢ ᱫᱚ ᱚᱱᱟ ᱨᱮᱠᱚ ᱠᱨᱤᱥᱪᱟᱱ ᱫᱷᱚᱨᱚᱢ ᱨᱮᱠᱚ ᱵᱟᱯᱛᱤᱥᱢᱟ ᱞᱮᱫ ᱢᱮᱭᱟ ᱟᱨ ᱱᱚᱰᱮ ᱜᱮ ᱫᱤᱠᱠᱷᱟᱢ ᱟᱛᱟᱝ ᱮᱫᱟ, ᱱᱚᱣᱟ ᱨᱮ ᱠᱳᱭ ᱚᱱᱛᱚᱨ ᱢᱮᱱᱟᱜᱼᱟ ᱥᱮ ᱵᱟᱹᱱᱩᱜᱼᱟ? ᱦᱮᱸ ᱵᱟᱵᱟ, ᱚᱱᱛᱚᱨ ᱫᱚ ᱢᱮᱱᱟᱜ ᱜᱮᱭᱟ᱾ ᱟᱫᱚᱧ ᱠᱩᱞᱤᱭᱮᱫᱮᱭᱟ, ᱪᱮᱫ ᱠᱚ ᱞᱟᱹᱭ ᱟᱯᱮ ᱠᱟᱱᱟ ᱚᱱᱟ ᱨᱮᱫᱚ? ᱢᱮᱱᱫᱟ, ᱪᱮᱫ ᱦᱚᱸ ᱵᱟᱠᱚ ᱞᱟᱹᱭ ᱟᱞᱮ ᱠᱟᱱᱟ᱾ ᱛᱚ ᱪᱮᱫ ᱞᱮᱠᱟ ᱵᱟᱯᱛᱤᱥᱢᱟ ᱠᱮᱫ ᱢᱮᱭᱟ? ᱫᱟᱜ ᱨᱮᱠᱚ ᱰᱩᱵᱩᱡᱮᱫ ᱞᱮᱭᱟ ᱟᱨ ᱥᱟᱫᱟ ᱠᱤᱪᱨᱤᱡ ᱠᱚ ᱚᱨ ᱞᱟᱥᱮᱨᱮᱫ ᱞᱮᱭᱟ ᱟᱨ ᱪᱮᱫ ᱠᱚ ᱟᱡᱚ ᱟᱠᱚ ᱠᱟᱱᱟ᱾ ᱦᱩᱭᱱᱟ ᱵᱟᱯᱛᱤᱥᱢᱟ᱾ ᱤᱧ ᱵᱩᱡᱷᱟᱹᱣ ᱠᱮᱫᱟ, ᱚᱱᱟ ᱨᱮ ᱪᱮᱫ ᱦᱚᱸ ᱵᱟᱹᱱᱩᱜᱼᱟ᱾ ᱫᱷᱮᱭᱟᱱ ᱥᱟᱫᱷᱱᱟ ᱨᱮ ᱠᱟᱛᱷᱟ ᱠᱚ ᱵᱟᱹᱱᱩᱜᱼᱟ ᱠᱨᱤᱥᱪᱟᱱ ᱫᱷᱚᱨᱚᱢ ᱨᱮ᱾ ᱢᱮᱱᱠᱷᱟᱱ ᱥᱚᱝᱠᱮᱛ ᱫᱚ ᱢᱮᱱᱟᱜᱼᱟ ᱵᱟᱭᱵᱮᱞ ᱨᱮ᱾ ᱚᱱᱟ ᱢᱮᱫ ᱢᱤᱫ ᱜᱮ ᱠᱟᱛᱷᱟ ᱨᱚᱲ ᱠᱮᱫ, ᱚᱱᱟᱜᱮ ᱥᱚᱱᱛ ᱫᱚ ᱫᱨᱤᱥᱴᱤ ᱭᱳᱜᱽ ᱠᱚ ᱢᱮᱛᱟᱣᱟᱜᱼᱟ᱾ ᱚᱱᱟ ᱵᱟᱱᱟᱨ ᱢᱮᱫ ᱱᱚᱡᱚᱨ ᱡᱚᱲᱟᱣ᱾ ᱟᱫᱚ ᱱᱚᱝᱠᱟ ᱱᱚᱡᱚᱨ ᱡᱚᱲᱟᱣ ᱛᱮ ᱟᱢ ᱪᱟᱸᱫᱚ ᱢᱟᱨᱥᱟᱞᱮᱢ ᱧᱟᱢᱟ ᱟᱨ ᱧᱩᱛ ᱠᱷᱚᱱ ᱯᱟᱨᱚᱢᱚᱜᱼᱟ᱾ ᱟᱫᱚ ᱧᱩᱛ ᱠᱷᱚᱱ ᱯᱟᱨᱚᱢ ᱞᱮᱱᱠᱷᱟᱱ, ᱚᱱᱟ ᱢᱟᱨᱥᱟᱞ ᱥᱮᱴᱮᱨ ᱞᱮᱱᱠᱷᱟᱱ, ᱛᱚᱵᱮ ᱱᱩᱠᱩ ᱠᱟᱢ, ᱠᱨᱳᱫᱷ, ᱢᱚᱫ, ᱞᱳᱵᱷ ᱟᱨ ᱥᱚᱠᱛᱤ ᱪᱟᱵᱟᱜᱼᱟ, ᱟᱢ ᱥᱚᱛᱚᱱᱛᱨᱚᱜᱼᱟ᱾ ᱛᱚᱵᱮ ᱚᱸᱰᱮ ᱡᱟᱦᱟᱸ ᱢᱟᱨᱥᱟᱞ ᱫᱤᱥᱚᱢ ᱨᱮ ᱩᱱᱠᱩᱣᱟᱜ ᱥᱮᱴᱮᱨ ᱵᱟᱝ ᱦᱩᱭᱩᱜᱚᱜᱼᱟ᱾ ᱟᱨ ᱚᱸᱰᱮ ᱪᱟᱞᱟᱣ ᱠᱟᱛᱮ ᱟᱢᱟᱜ ᱵᱤᱪᱟᱹᱨ ᱢᱚᱡᱚᱜᱚᱜᱼᱟ᱾ ᱟᱨ ᱵᱤᱪᱟᱹᱨ ᱢᱚᱡᱽ ᱞᱮᱱᱠᱷᱟᱱ ᱟᱢᱟᱜ ᱠᱟᱹᱢᱤ ᱢᱚᱡᱚᱜᱚᱜᱼᱟ᱾ विचार पवित्र हो जाए तो आपका कर्म पवित्र होगा। ᱟᱨ ᱚᱸᱰᱮ ᱫᱚ ᱟᱢ ᱛᱮᱫᱚ ᱯᱟᱯ ᱵᱟᱝ ᱦᱩᱭᱩᱜᱚᱜᱼᱟ᱾ ᱟᱨ ᱱᱚᱣᱟ ᱧᱩᱛ ᱫᱤᱥᱚᱢ ᱨᱮ ᱛᱟᱦᱮᱸ ᱠᱟᱛᱮ ᱡᱚᱛᱚ ᱮᱢ ᱠᱟᱹᱢᱤ ᱯᱟᱨᱚᱢᱟ᱾ ᱩᱠᱩ ᱵᱟᱞᱟ ᱢᱮᱱᱟᱜ ᱠᱚᱣᱟ᱾ ᱟᱨ ᱩᱠᱩ ᱞᱮᱱᱠᱷᱟᱱ ᱚᱱᱟ ᱚᱱᱠᱟ ᱦᱚᱲ ᱠᱟᱹᱢᱤᱭᱮᱫᱟ᱾ ᱤᱥᱠᱮ ᱵᱟᱫ ᱥᱚᱱᱛᱳᱥ, ᱱᱚᱣᱟ ᱧᱩᱛ ᱨᱮ ᱛᱟᱦᱮᱸ ᱠᱟᱛᱮ ᱥᱚᱱᱛᱳᱥ ᱵᱟᱝ ᱦᱩᱭᱩᱜᱚᱜᱼᱟ, ᱡᱟᱦᱟᱸ ᱛᱤᱱᱟᱹᱜ ᱵᱟᱝ ᱦᱩᱭᱩᱜ᱾ ᱚᱱᱟᱛᱮ ᱱᱚᱰᱮ ᱜᱚᱱᱭᱚᱢ ᱦᱩᱭᱩᱜ ᱠᱟᱱᱟ, ᱫᱩᱠ ᱧᱟᱢᱚᱜᱚᱜ ᱠᱟᱱᱟ᱾ ᱚᱱᱟᱛᱮ ᱪᱟᱸᱫᱳᱣᱟᱜ ᱤᱪᱪᱷᱟ ᱦᱩᱭᱩᱜ ᱠᱟᱱᱟ, ᱚᱱᱟ ᱛᱚᱞ ᱠᱷᱚᱱᱮ ᱨᱟᱲᱟ ᱞᱮᱱᱠᱷᱟᱱ ᱥᱚᱛᱚᱱᱛᱨᱚ ᱟᱡ ᱥᱩᱠᱮ ᱧᱟᱢᱟ᱾ ᱚᱱᱟᱛᱮ ᱪᱟᱸᱫᱳ ᱟᱢ ᱤᱧᱮ ᱠᱷᱚᱡᱚᱜ ᱠᱟᱱᱟ, ᱟᱨ ᱪᱮᱫ ᱜᱮ ᱵᱟᱭ ᱠᱷᱚᱡᱚᱜᱚᱜ ᱠᱟᱱᱟ, ᱮᱠᱢᱟᱛᱨᱚ ᱟᱢ ᱟᱨ ᱤᱧᱮ ᱠᱷᱚᱡᱚᱜᱚᱜ ᱠᱟᱱᱟ᱾ ᱚᱱᱟᱛᱮ ᱟᱵᱚ ᱦᱚᱸ ᱥᱩᱠ ᱵᱚᱱ ᱡᱟᱹᱨᱩᱲᱚᱜ ᱠᱟᱱᱟ᱾ ᱚᱱᱟᱛᱮ ᱪᱟᱸᱫᱳ ᱥᱮᱫ ᱟᱵᱚ ᱵᱚᱱ ᱢᱚᱦᱰᱟᱜᱼᱟ᱾ ᱜᱩᱨᱩ ᱢᱟᱭ ᱢᱮᱱᱫᱟ, ᱪᱮᱫ ᱞᱮᱠᱟ ᱜᱤᱫᱽᱨᱟᱹ ᱮᱸᱜᱟᱛᱮ ᱵᱟᱹᱜᱤ ᱠᱮᱫᱮᱭᱟ, ᱩᱱᱤ ᱜᱤᱫᱽᱨᱟᱹᱭ ᱨᱟᱜ ᱮᱫᱟ᱾ ᱡᱚᱵ ᱮᱸᱜᱟᱛ ᱛᱟᱦᱮᱸ ᱞᱮᱱᱠᱷᱟᱱ ᱩᱱᱤ ᱜᱤᱫᱽᱨᱟᱹ ᱨᱟᱜ ᱮᱫᱟ, ᱛᱤ ᱱᱚᱝᱠᱟᱭᱮᱫᱟ, ᱵᱚᱞᱮ ᱦᱮᱣ ᱨᱟᱠᱟᱵᱤᱧ ᱢᱮ, ᱤᱥᱟᱨᱟ ᱠᱟᱱᱟ᱾ ᱟᱨᱮ ᱦᱮᱣ ᱨᱟᱠᱟᱵ, ᱡᱮᱭᱥᱮ ᱦᱮᱣ ᱨᱟᱠᱟᱵ ᱜᱮᱭᱟ, ᱚᱱᱠᱟ ᱜᱮ ᱩᱱᱤ ᱜᱤᱫᱽᱨᱟᱹ ᱛᱷᱤᱨᱚᱜ ᱠᱟᱱᱟᱭ᱾ ᱟᱫᱚ ᱟᱵᱚ ᱦᱚᱸ ᱫᱩᱠ ᱧᱟᱢ ᱠᱟᱜ ᱵᱚᱱᱟ, ᱥᱩᱠ ᱪᱮᱫ ᱵᱚᱱ ᱧᱟᱢᱟ? ᱟᱫᱚ ᱪᱟᱸᱫᱳ ᱥᱮᱫ ᱟᱵᱚ ᱛᱤ ᱵᱚᱱ ᱞᱟᱣᱮᱨᱟ᱾ ᱦᱮᱸ, ᱚᱱᱟ ᱪᱮᱫ ᱞᱮᱠᱟᱱ ᱛᱤ ᱵᱚᱱ ᱞᱟᱣᱮᱨᱟ? ᱱᱚᱣᱟ ᱞᱮᱸᱜᱟ ᱢᱮᱫ, ᱵᱩᱡᱷᱟᱹᱣ ᱠᱟᱜ ᱢᱮ, ᱱᱚᱣᱟ ᱞᱮᱸᱜᱟ ᱛᱤ ᱠᱟᱱᱟ᱾ ᱡᱚᱡᱚᱢ ᱢᱮᱫ, ᱵᱩᱡᱷᱟᱹᱣ ᱠᱟᱜ ᱢᱮ, ᱱᱚᱣᱟ ᱡᱚᱡᱚᱢ ᱛᱤ ᱠᱟᱱᱟ ᱟᱵᱚᱣᱟᱜ᱾ ᱱᱚᱣᱟ ᱱᱚᱡᱚᱨ ᱠᱮ ᱫᱣᱟᱨᱟ ᱛᱮ ᱟᱢ ᱞᱟᱣᱮᱨᱚᱜ ᱢᱮ ᱪᱟᱸᱫᱳ ᱥᱮᱫ᱾ ᱟᱨ ᱪᱟᱸᱫᱳ ᱩᱱᱤᱭᱟᱜ ᱛᱤ ᱞᱟᱣᱮᱨᱟ ᱟᱢ ᱥᱮᱫ᱾ ᱪᱟᱸᱫᱳᱣᱟᱜ ᱛᱤ, ᱩᱱᱤᱭᱟᱜ ᱵᱟᱨᱭᱟ ᱛᱤ ᱢᱮᱱᱟᱜ ᱛᱟᱭᱟ᱾ ᱚᱱᱟ ᱢᱟᱨᱥᱟᱞ ᱟᱨ ᱥᱟᱰᱮ ᱟᱲᱟᱝ᱾ ᱥᱟᱦᱮᱵ ᱮ ᱢᱮᱱᱮᱫ ᱛᱟᱦᱮᱸᱱᱟ, ᱚᱠᱚᱭ ᱪᱟᱸᱫᱳᱣᱟᱜ ᱛᱤ ᱛᱟᱞᱟᱨᱮ ᱪᱟᱞᱟᱜᱼᱟ, ᱩᱱᱤ ᱩᱯᱚᱨᱮ ᱵᱚᱢ ᱜᱚᱞᱟ ᱪᱟᱞᱟᱜ ᱵᱟᱝ ᱧᱩᱨᱩᱜᱼᱟ᱾ ᱩᱱᱤ ᱢᱤᱫᱴᱮᱡ ᱩᱵ ᱵᱟᱝ ᱞᱮᱵᱮᱫ ᱛᱟᱭᱟ᱾ ᱱᱚᱝᱠᱟ ᱵᱷᱟᱹᱞᱟᱹᱭ ᱦᱩᱭᱩᱜᱚᱜᱼᱟ᱾ ᱟᱫᱚ ᱚᱱᱟᱛᱮ ᱯᱟᱹᱦᱤᱞ ᱟᱵᱚ ᱨᱳᱡᱽ ᱦᱤᱞᱳᱜ ᱞᱮ ᱥᱮᱨᱮᱧ ᱮᱫᱟ, ᱵᱤᱱᱫᱩ ᱫᱷᱮᱭᱟᱱ ᱵᱤᱫᱷᱤ, ᱱᱟᱢ ᱫᱷᱮᱭᱟᱱ ᱵᱤᱫᱷᱤ, ᱥᱚᱨᱚᱞ ᱥᱚᱨᱚᱞ ᱡᱚᱜᱚ ᱯᱨᱚᱪᱟᱨᱤ᱾ ᱚᱠᱚᱭ ᱱᱚᱣᱟ ᱵᱤᱱᱫᱩ ᱫᱷᱮᱭᱟᱱ ᱫᱟ ᱟᱨ ᱥᱟᱰᱮ ᱟᱲᱟᱝ ᱮ ᱫᱷᱮᱭᱟᱱ ᱫᱟ, ᱱᱚᱣᱟ ᱫᱷᱮᱭᱟᱱ ᱛᱮ ᱩᱱᱤ ᱡᱟᱝ ᱮ ᱧᱟᱯᱟᱢᱚᱜᱼᱟ᱾ ᱟᱨ ᱱᱚᱣᱟ ᱠᱟᱱ ᱜᱮᱭᱟ ᱟᱥᱚᱞ ᱵᱷᱚᱠᱛᱤ᱾ ᱜᱩᱨᱩ ᱢᱟᱭ ᱢᱮᱱᱫᱟ, ᱱᱚᱣᱟ ᱠᱮ ᱟᱞᱟᱣᱟ ᱠᱳᱭ ᱵᱟᱦᱨᱮ ᱠᱚ ᱵᱷᱚᱠᱛᱤ ᱫᱟ, ᱚᱱᱟ ᱨᱮ ᱤᱧᱟᱹᱜ ᱵᱤᱥᱣᱟᱥ ᱵᱟᱹᱱᱩᱜᱼᱟ᱾ ᱚᱱᱟ ᱵᱷᱚᱠᱛᱤ ᱪᱟᱸᱫᱚ ᱵᱟᱭ ᱧᱟᱯᱟᱢᱚᱜᱼᱟ᱾ ᱚᱱᱟ ᱵᱷᱚᱠᱛᱤ ᱫᱚ ᱥᱚᱝᱥᱟᱨ ᱨᱮ ᱞᱟᱵᱷ ᱦᱩᱭᱩᱜᱚᱜ ᱠᱟᱱᱟ᱾ ᱟᱢ ᱪᱮᱫ ᱞᱮᱠᱟᱱ ᱵᱚᱨᱮᱢ ᱠᱷᱚᱡᱚᱜᱼᱟ, ᱚᱱᱠᱟ ᱮᱢᱟᱢᱟ ᱪᱟᱸᱫᱚ᱾ ᱦᱚᱲ ᱩᱱᱟᱹᱜ ᱜᱮᱭᱟᱱ ᱢᱮᱱᱟᱜ ᱛᱟᱠᱚᱣᱟ, ᱚᱠᱚᱭ ᱜᱤᱫᱽᱨᱟᱹᱭ ᱠᱷᱚᱡ ᱠᱟᱱᱟ, ᱚᱠᱚᱭ ᱫᱷᱚᱱᱮ ᱠᱷᱚᱡ ᱠᱟᱱᱟ, ᱚᱠᱚᱭ ᱫᱚ ᱵᱟᱵᱟ ᱦᱚᱲ ᱫᱚ ᱪᱮᱨᱦᱟ ᱵᱟᱹᱦᱩᱭ ᱠᱷᱚᱡ ᱠᱟᱱᱟ, ᱠᱩᱲᱤ ᱫᱚ ᱪᱮᱨᱦᱟ ᱡᱟᱶᱟᱭ ᱠᱷᱚᱡᱚᱜ ᱠᱟᱱᱟ᱾ ᱵᱟᱥ, ᱱᱤᱱᱟᱹᱜ ᱜᱮ ᱠᱟᱛᱷᱟ᱾ ᱟᱨ ᱚᱱᱟᱛᱮ ᱟᱢᱟᱜ ᱵᱷᱟᱹᱞᱟᱹᱭ ᱵᱟᱝ ᱦᱩᱭᱩᱜᱚᱜᱼᱟ᱾ ᱟᱢ ᱪᱷᱟᱴᱯᱟᱴᱟᱜ ᱠᱟᱱᱟ, ᱛᱤᱥ ᱵᱟᱯᱞᱟ ᱦᱩᱭᱩᱜᱼᱟ, ᱛᱤᱥ ᱵᱟᱯᱞᱟ ᱦᱩᱭᱩᱜᱼᱟ᱾ ᱵᱟᱯᱞᱟ ᱦᱩᱭ ᱞᱮᱱᱠᱷᱟᱱ ᱡᱟᱦᱟᱸ ᱵᱟᱨᱭᱟ ᱯᱮᱭᱟ ᱜᱤᱫᱽᱨᱟᱹ ᱠᱚ ᱦᱩᱭᱮᱱ, ᱛᱚᱵᱮ ᱫᱚ ᱫᱩᱠ ᱫᱚ ᱦᱤᱡᱩᱜ ᱮᱦᱚᱵ ᱟᱢ ᱴᱷᱮᱡ ᱜᱮ᱾ ᱟᱫᱚᱢ ᱢᱮᱱᱟ, ᱦᱮᱸ, ᱪᱮᱫᱟᱜ ᱤᱧ ᱵᱟᱯᱞᱟᱭᱮᱱ? ᱤᱧ ᱫᱚ ᱪᱮᱫᱟᱜ ᱤᱧ ᱵᱟᱯᱞᱟᱭᱮᱱᱟ? ᱤᱧ ᱯᱟᱹᱦᱤᱞ ᱟᱞᱮ ᱟᱹᱛᱩ ᱨᱮ ᱦᱤᱞᱤ ᱵᱟᱭ ᱠᱟᱱᱟ, ᱡᱟᱦᱟᱸᱧ ᱪᱟᱞᱟᱣ ᱮᱱᱟ, ᱩᱱᱤ ᱤᱱᱟᱹ ᱠᱟᱛᱷᱟᱭ ᱢᱤᱛᱟᱹᱧᱟ, ᱵᱟᱯᱞᱟ ᱢᱮᱭᱟ᱾ ᱟᱫᱚ ᱤᱧ ᱫᱚ ᱵᱟᱯᱞᱟ ᱪᱮᱫ ᱦᱩᱭᱩᱜᱼᱟ? ᱥᱮᱵᱟ ᱡᱚᱛᱚᱱ ᱡᱟᱦᱟᱸ ᱥᱩᱠ ᱦᱩᱭᱩᱜᱼᱟ, ᱥᱩᱠ ᱮᱢ ᱧᱟᱢᱟ᱾ ᱟᱫᱚ ᱢᱤᱫ ᱫᱤᱱ ᱥᱮᱛᱟᱜ ᱨᱤᱧ ᱪᱟᱞᱟᱣ ᱮᱱᱟ᱾ ᱟᱫᱚ ᱚᱱᱟ ᱫᱟᱜ ᱞᱟᱛᱟᱨ ᱪᱷᱟᱛᱟ ᱨᱮ ᱯᱤᱸᱰᱟᱹ ᱢᱮᱱᱟᱜ ᱛᱟᱠᱚᱣᱟ, ᱡᱟᱸᱜᱟ ᱨᱮ ᱴᱟᱹᱢᱠᱩᱨ ᱠᱟᱫᱟ ᱟᱨ ᱱᱚᱝᱠᱟ ᱞᱮᱠᱟᱛᱮ ᱡᱚᱦᱚᱨ ᱪᱟᱯᱚ ᱠᱟᱱᱟ᱾ ᱟᱫᱚᱧ ᱠᱩᱞᱤᱭᱮᱫᱮ ᱠᱟᱱᱟ, ᱚᱱᱟ ᱵᱟᱹᱵᱩ ᱟᱨ ᱜᱚᱜᱚ, ᱪᱤᱠᱟᱹᱣ ᱠᱟᱱᱟ ᱯᱮ ᱛᱮᱦᱮᱧ ᱫᱚ ᱡᱚᱦᱚᱨ ᱪᱟᱯᱚ ᱠᱟᱱᱟ? ᱟᱫᱚ ᱪᱮᱫ ᱮᱢ ᱢᱮᱱᱟᱭᱟ, ᱩᱱᱤ ᱵᱟᱹᱵᱩᱞᱟᱞ ᱨᱮᱱ ᱜᱤᱫᱽᱨᱟᱹ ᱢᱟᱹᱱᱩᱡ ᱨᱩᱣᱟᱹ ᱠᱟᱱᱟᱭᱟ, ᱵᱟᱧᱪᱟᱣ ᱥᱮ ᱵᱟᱭ ᱵᱟᱧᱪᱟᱣᱟ, ᱵᱷᱟᱵᱽᱱᱟ ᱠᱷᱟᱴᱟᱣ ᱠᱟᱱᱟᱞᱮ᱾ ᱟᱫᱚᱧ ᱢᱮᱛᱟᱭ ᱠᱟᱱᱟ, ᱵᱟᱹᱵᱩᱞᱟᱞ ᱟᱡ ᱜᱚ, ᱩᱱᱤ ᱠᱷᱟᱹᱞᱤ ᱨᱩᱣᱟᱹ ᱜᱮ ᱧᱟᱢ ᱠᱟᱫᱮᱭᱟ ᱟᱨ ᱡᱚᱦᱟᱢ ᱪᱟᱯᱚᱭᱮᱱᱟ᱾ ᱱᱤᱛ ᱟᱢ ᱥᱩᱠ ᱮᱢ ᱵᱩᱡᱷᱟᱹᱣ ᱮᱫᱟ ᱥᱮ ᱫᱩᱠ ᱮᱢ ᱵᱩᱡᱷᱟᱹᱣ ᱮᱫᱟ? ᱪᱮᱫ ᱠᱟᱛᱷᱟᱢ ᱨᱚᱲ ᱮᱫᱟ ᱟᱢ ᱫᱚ? ᱠᱩᱞᱤᱭᱮ ᱢᱮ, ᱱᱤᱛ ᱟᱢ ᱥᱩᱠ ᱮᱢ ᱟᱹᱭᱠᱟᱹᱣ ᱮᱫᱟ ᱥᱮ ᱫᱩᱠ ᱮᱢ ᱟᱹᱭᱠᱟᱹᱣ ᱮᱫᱟ? ᱨᱩᱣᱟᱹ ᱠᱟᱱ ᱛᱟᱞᱮᱭᱟ, ᱜᱚᱡᱚ ᱪᱤᱠᱟ ᱫᱩᱠ ᱫᱚ ᱵᱟᱝ ᱯᱷᱟᱭᱫᱟ ᱤᱧᱟ᱾ ᱟᱫᱚ ᱢᱮᱱᱫᱟ, ᱟᱹᱣᱨᱤ ᱜᱚᱡᱟ ᱫᱚ ᱱᱤᱛᱚᱜ ᱫᱩᱠ ᱫᱚ ᱧᱟᱢ ᱠᱮᱫ ᱢᱮᱭᱟ᱾ ᱟᱹᱧ ᱵᱟᱯᱞᱟ ᱢᱮᱛᱟᱣᱟᱹᱧ ᱠᱟᱱᱟ᱾ ᱦᱮᱸ? ᱪᱮᱫ ᱠᱟᱹᱢᱤ ᱠᱟᱱᱟ ᱱᱤᱛᱚᱜ ᱟᱢ? ᱚᱱᱟ ᱛᱮᱜᱮᱧ ᱵᱟᱯᱞᱟᱜ ᱠᱟᱱᱟ᱾ ᱢᱤᱫ ᱫᱤᱱ ᱢᱮᱛᱟᱭ ᱠᱟᱱᱟ, ᱟᱪᱪᱷᱟ, ᱟᱢ ᱚᱱᱟ ᱠᱟᱛᱷᱟ ᱞᱟᱹᱭ ᱢᱮᱥᱮ, ᱰᱟᱺᱜᱩᱣᱟᱹ ᱨᱮ ᱨᱟᱹᱥᱠᱟᱹᱢ ᱟᱹᱭᱠᱟᱹᱣᱮᱫ ᱛᱟᱦᱮᱸᱱᱟ ᱥᱮ ᱱᱤᱛᱚᱜ ᱜᱤᱫᱽᱨᱟᱹ ᱯᱤᱫᱽᱨᱟᱹ ᱵᱟᱯᱞᱟ ᱠᱟᱛᱮ ᱜᱤᱫᱽᱨᱟᱹ ᱯᱤᱫᱽᱨᱟᱹ ᱨᱟᱹᱥᱠᱟᱹᱢ ᱟᱹᱭᱠᱟᱹᱣ ᱮᱫᱟ? ᱵᱟᱝ ᱭᱟ, ᱰᱟᱺᱜᱩᱣᱟᱹ ᱨᱮᱜᱮ ᱨᱟᱹᱥᱠᱟᱹᱧ ᱟᱹᱭᱠᱟᱹᱣ ᱮᱫᱟ᱾ ᱟᱫᱚᱧ ᱢᱮᱛᱟᱭ, ᱦᱮᱭ, ᱚᱱᱟ ᱠᱟᱛᱷᱟ ᱛᱮ ᱤᱧ ᱫᱚ ᱵᱟᱹᱧ ᱵᱟᱯᱞᱟᱜ ᱠᱟᱱᱟ᱾ ᱟᱯᱮ ᱫᱚ ᱵᱟᱯᱞᱟ ᱠᱟᱱᱟ ᱯᱮ, ᱵᱨᱚᱦᱢᱪᱚᱨᱭᱚ ᱵᱟᱯᱮ ᱯᱟᱞᱚᱱ ᱮᱫᱟ᱾ ᱟᱯᱮ ᱯᱮ ᱧᱩᱭᱟᱯᱮ ᱦᱟᱺᱰᱤ ᱯᱟᱹᱣᱨᱟᱹ, ᱛᱚᱵᱮ ᱦᱚᱲᱢᱚ ᱨᱟᱹᱥᱠᱟᱹ ᱛᱮ ᱟᱯᱮ ᱫᱚ ᱥᱮᱨᱮᱧ ᱟᱯᱮ᱾ ᱟᱨ ᱤᱧ ᱵᱮᱜᱚᱨ ᱧᱩ ᱠᱟᱛᱮ ᱨᱳᱡᱽ ᱤᱧ ᱥᱮᱨᱮᱧ ᱫᱟ, ᱥᱩᱫᱷᱩᱧ ᱥᱮᱨᱮᱧ ᱫᱟ᱾ ᱡᱟᱦᱟᱸ ᱛᱤᱨᱮᱜᱮ ᱥᱮᱨᱮᱧ ᱫᱟ, ᱟᱸᱡᱚᱢ ᱧᱟᱢ ᱥᱮ ᱵᱟᱝ? ᱦᱮᱸ, ᱟᱢ ᱥᱮᱨᱮᱧᱮᱫ ᱠᱟᱱ ᱜᱮᱭᱟ᱾ ᱛᱚᱵᱮ ᱤᱧ ᱨᱮ ᱨᱟᱹᱥᱠᱟᱹ ᱢᱮᱱᱟᱜᱼᱟ, ᱨᱟᱹᱥᱠᱟᱹ ᱛᱤᱧ ᱥᱮᱨᱮᱧ ᱫᱟ᱾ ᱟᱨ ᱟᱯᱮ ᱵᱟᱯᱮ ᱧᱩ ᱞᱮᱠᱷᱟᱱ ᱟᱯᱮ ᱴᱷᱮᱱ ᱨᱟᱹᱥᱠᱟᱹ ᱜᱮ ᱵᱟᱹᱱᱩᱜᱼᱟ᱾ ᱧᱮᱞ, ᱱᱤᱭᱟᱹ ᱠᱟᱛᱷᱟ ᱠᱚ ᱵᱩᱡᱷᱟᱹᱣ᱾ ᱛᱚ ᱚᱱᱟᱛᱮ ᱤᱧ ᱫᱚ ᱵᱟᱹᱧ ᱵᱟᱯᱞᱟᱜᱼᱟ᱾ ᱚᱱᱟ ᱡᱷᱟᱹᱱᱡᱷᱟᱹᱴ ᱠᱟᱛᱷᱟ ᱠᱟᱱᱟ᱾ ᱟᱫᱚ ᱱᱚᱣᱟ ᱵᱩᱡᱷᱟᱹᱣ ᱯᱮ, ᱥᱚᱝᱥᱟᱨ ᱨᱮᱱ ᱦᱚᱲ ᱠᱟᱱᱟ ᱯᱮ, ᱥᱩᱠ ᱚᱠᱟᱨᱮ ᱢᱮᱱᱟᱜᱼᱟ? ᱥᱚᱵ ᱨᱚᱠᱚᱢᱟᱜ ᱟᱯᱱᱟᱨ ᱦᱚᱲᱢᱚ ᱨᱮ ᱥᱩᱠ ᱢᱮᱱᱟᱜᱼᱟ, ᱟᱯᱱᱟᱨ ᱦᱚᱲᱢᱚ ᱨᱮ ᱥᱟᱱᱛᱤ ᱢᱮᱱᱟᱜᱼᱟ, ᱟᱯᱱᱟᱨ ᱦᱚᱲᱢᱚ ᱨᱮ ᱩᱱᱤ ᱯᱚᱨᱢᱟᱛᱢᱟ ᱢᱮᱱᱟᱭᱟ, ᱟᱨ ᱟᱢ ᱱᱚᱣᱟ ᱦᱚᱲᱢᱚ ᱨᱮᱜᱮ ᱢᱮᱱᱟᱢᱟ᱾ ᱟᱫᱚ ᱯᱷᱟᱥᱟᱣ ᱠᱟᱱᱟ ᱵᱚᱱ ᱱᱚᱣᱟ ᱥᱚᱝᱥᱟᱨ ᱵᱤᱥᱚᱭ ᱨᱮ᱾ ᱜᱩᱨᱩ ᱢᱟᱭ ᱢᱮᱱᱫᱟ, ᱛᱚᱱ ᱢᱚᱱ ᱫᱷᱚᱱ ᱨᱮ ᱚᱱᱟ ᱵᱚᱱ ᱯᱷᱟᱥᱟᱣ ᱮᱱᱟ, ᱯᱷᱟᱹᱥᱤ ᱠᱚᱭᱚᱜ ᱛᱟᱹᱛᱩ ᱥᱟᱨ᱾ ᱛᱚᱛᱛᱚ ᱵᱚᱱ ᱦᱤᱲᱤᱧ ᱠᱮᱫᱟ᱾ ᱛᱚᱛᱛᱚ ᱪᱮᱫ ᱠᱟᱱᱟ? ᱟᱛᱢᱟ ᱠᱟᱱᱟ, ᱟᱥᱞᱤ ᱛᱚᱛᱛᱚ᱾ ᱚᱱᱟ ᱟᱢ ᱟᱛᱢᱟ ᱟᱢᱮᱢ ᱦᱤᱲᱤᱧᱟ, ᱚᱱᱟ ᱵᱤᱥᱚᱭ ᱨᱮ ᱯᱷᱟᱥᱟᱣ ᱠᱟᱛᱮ᱾ ᱚᱱᱟ ᱨᱮᱭᱟᱜ ᱠᱟᱨᱚᱱ ᱠᱟᱱᱟ ᱫᱩᱠ᱾ ᱟᱫᱚ ᱚᱱᱟ ᱵᱤᱥᱚᱭ ᱪᱤᱠᱟᱹᱭ ᱢᱮ ᱟᱨ ᱪᱟᱸᱫᱚ ᱥᱟᱢᱟᱝ ᱢᱮ, ᱪᱟᱸᱫᱚ ᱵᱷᱚᱠᱛᱤ ᱢᱮ᱾ ᱛᱚ ᱫᱷᱤᱨᱮ ᱫᱷᱤᱨᱮ ᱪᱟᱸᱫᱚ ᱥᱟᱢᱟᱝ ᱯᱟᱲᱦᱟᱜᱼᱟ ᱟᱨ ᱪᱟᱸᱫᱚ ᱟᱨ ᱱᱚᱢᱩᱱᱟᱢ ᱧᱟᱢ ᱤᱫᱤᱭᱟ, ᱧᱮᱞ ᱤᱫᱤᱭᱟᱢ, ᱨᱟᱹᱥᱠᱟᱹ ᱦᱮᱡ ᱟᱢᱟ᱾ ᱚᱱᱠᱟ ᱚᱱᱠᱟᱛᱮ ᱪᱟᱸᱫᱚ ᱨᱮᱢ ᱥᱮᱴᱮᱨᱚᱜᱼᱟ᱾ ᱟᱨ ᱪᱟᱸᱫᱚ ᱥᱮᱴᱮᱨ ᱠᱟᱛᱮ ᱯᱩᱨᱱᱚ ᱥᱩᱠ ᱟᱨ ᱥᱟᱱᱛᱤᱢ ᱧᱟᱢᱟ ᱟᱨ ᱨᱟᱹᱥᱠᱟᱹᱢ ᱧᱟᱢᱟ᱾ ᱟᱨ ᱱᱤᱛᱚᱜ ᱱᱤᱱᱟᱹᱜ ᱠᱟᱛᱷᱟ ᱨᱚᱲ ᱠᱟᱛᱮ ᱤᱧ ᱢᱩᱪᱟᱹᱫ ᱫᱟ᱾